ᱤᱭᱩᱴᱩᱵᱽ ᱨᱮᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱟᱨ ᱱᱤᱛᱚᱜ ᱫᱚ ᱢᱤᱫᱴᱟᱝ ᱠᱩᱠᱞᱤ ᱥᱟᱠᱟᱢ ᱵᱚᱱ ᱧᱮᱞᱮᱫ ᱠᱟᱱᱟ, ᱡᱟᱦᱟᱸ ᱫᱚ ᱛᱮᱦᱮᱧ 8/9/2025, ᱢᱮᱱᱫᱚ HS ᱨᱮᱱᱟᱜ ᱛᱷᱟᱨᱰ ᱥᱮᱢᱤᱥᱴᱟᱨ ᱡᱟᱦᱟᱸ ᱵᱤᱱᱤᱰ ᱛᱟᱦᱮᱸ ᱠᱟᱱᱟ, ᱚᱱᱟ ᱦᱩᱭ ᱥᱟᱹᱛ ᱮᱱᱟ᱾ ᱟᱨ ᱱᱚᱣᱟ ᱨᱮᱱᱟᱜ ᱜᱮ ᱠᱩᱠᱞᱤ ᱥᱟᱠᱟᱢ ᱱᱚᱰᱮ ᱛᱮᱦᱮᱧ ᱵᱚᱱ ᱧᱮᱞᱟ, ᱥᱮ ᱠᱩᱠᱞᱤ ᱚᱠᱟ ᱞᱮᱠᱟ ᱠᱚ ᱦᱮᱡ ᱞᱮᱱ ᱛᱟᱦᱮᱸ ᱠᱟᱱᱟ, ᱟᱨ ᱚᱱᱟ ᱠᱚ ᱤᱫᱤ ᱠᱟᱛᱮ ᱜᱮ ᱟᱵᱚᱣᱟᱜ ᱛᱮᱦᱮᱧ ᱱᱚᱣᱟ ᱵᱷᱤᱰᱤᱭᱳ ᱫᱚ, ᱦᱮᱸᱥᱮ᱾ ᱱᱚᱰᱮ ᱡᱩᱫᱤ ᱵᱚᱱ ᱧᱮᱞᱟ, ᱡᱟᱦᱟᱸ ᱯᱮ ᱧᱮᱞ ᱫᱟᱲᱮᱭᱟᱜ ᱠᱟᱱᱟ, ᱚᱸᱰᱮ ᱡᱟᱦᱟᱸ ᱛᱟᱦᱮᱱ ᱠᱟᱱᱟ ᱥᱮ ᱠᱚ ᱪᱮᱫ ᱠᱚ ᱞᱟᱹᱭᱮᱫ ᱠᱟᱱᱟ, ᱡᱮ ᱮᱢ ᱟᱠᱟᱱ ᱥᱟᱱᱟᱢ ᱠᱩᱠᱞᱤ ᱨᱮᱭᱟᱜ ᱡᱚᱛᱷᱟᱛ ᱛᱮᱞᱟ ᱵᱟᱪᱷᱟᱣ ᱠᱟᱛᱮ OMR answer seat ᱨᱮᱭᱟᱜ ᱜᱩᱞᱟᱹᱴ ᱜᱟᱨ ᱯᱮᱨᱮᱡ ᱢᱮ᱾ ᱱᱚᱰᱮ ᱢᱤᱫᱴᱟᱝ ᱧᱮᱞ ᱛᱟᱵᱚᱱ ᱯᱮ, ᱛᱤᱱᱟᱹᱜ ᱠᱩᱠᱞᱤ ᱛᱟᱦᱮᱱᱟ ᱱᱚᱰᱮ ᱫᱚ, ᱠᱤᱱᱛᱩ ᱡᱟᱦᱟᱸ ᱫᱚ ᱱᱚᱰᱮ ᱮᱢ ᱫᱚᱨᱠᱟᱨ ᱛᱟᱦᱮᱸ ᱠᱟᱱᱟ, ᱱᱚᱣᱟ ᱠᱤᱱᱛᱩ ᱵᱟᱠᱚ ᱮᱢ ᱟᱠᱟᱫᱟ᱾ 40ᱴᱤ, 1 ᱱᱟᱢᱵᱟᱨ ᱠᱟᱛᱮ ᱥᱚᱢᱟᱱ ᱴᱳᱴᱟᱞ ᱡᱟᱦᱟᱸ ᱫᱚ 40 ᱦᱩᱭ ᱠᱚᱜᱼᱟ, ᱦᱮᱸ ᱥᱮ᱾ ᱡᱟᱭᱦᱳᱠ ᱠᱟᱱᱟ, ᱱᱚᱣᱟ ᱢᱤᱫᱴᱟᱝ ᱡᱟᱦᱟᱸ ᱫᱚ ᱠᱚᱥᱪᱮᱱ ᱨᱮᱱᱟᱜ ᱯᱮᱴᱟᱨᱱ, ᱱᱚᱣᱟ ᱞᱮᱠᱟᱛᱮ ᱱᱚᱣᱟ ᱞᱟᱹᱭ ᱦᱩᱭ ᱠᱟᱱᱟ᱾ ᱮᱨᱯᱚᱨ ᱡᱟᱦᱟᱸ ᱫᱚ ᱧᱮᱞ ᱛᱮᱱᱟᱜ ᱠᱩᱠᱞᱤ ᱠᱚ ᱡᱟᱦᱟᱸ ᱱᱚᱰᱮ ᱵᱚᱱ ᱧᱮᱞᱟ, ᱚᱞᱪᱤᱠᱤ ᱮᱵᱚᱝ ᱵᱟᱝᱞᱟ ᱛᱮ ᱵᱟᱱᱟᱨ ᱛᱮᱜᱮ ᱢᱮᱱᱫᱚ ᱥᱠᱨᱤᱯᱴ ᱠᱚ ᱵᱮᱵᱚᱦᱟᱨ ᱟᱠᱟᱫᱟ, ᱦᱮᱸ ᱥᱮ᱾ ᱱᱚᱰᱮ ᱢᱤᱫᱴᱟᱝ ᱠᱩᱠᱞᱤ ᱛᱟᱦᱮᱱ ᱠᱟᱱ ᱜᱮᱭᱟ, ᱡᱟᱦᱟᱸ ᱫᱚ ᱟᱵᱚ ᱵᱚᱱ ᱞᱟᱹᱭᱮᱫ ᱠᱟᱱᱟ ᱡᱮ ᱚᱱᱟ ᱫᱚ ᱵᱟᱰᱟᱭ ᱮᱵᱚᱝ ᱵᱟᱝ ᱵᱟᱰᱟᱭ ᱨᱮᱱᱟᱜ ᱠᱟᱛᱷᱟ ᱫᱚ ᱵᱟᱝ ᱠᱟᱱᱟ᱾ ᱡᱟᱦᱟᱸᱭ ᱥᱟᱱᱛᱟᱲᱤ ᱛᱮᱠᱚ ᱯᱟᱲᱦᱟᱜ ᱠᱟᱱᱟ, ᱩᱱᱠᱩ ᱛᱮᱫᱚ ᱚᱞᱪᱤᱠᱤ ᱫᱚ ᱢᱟᱥᱴ ᱥᱮ ᱚᱞᱪᱤᱠᱤ ᱫᱚᱠᱚ ᱵᱟᱰᱟᱭ ᱜᱮᱭᱟ᱾ ᱛᱚ ᱞᱮᱠᱟᱛᱮ ᱡᱟᱦᱟᱸ ᱫᱚ ᱢᱤᱫᱴᱟᱝ ᱱᱚᱰᱮ ᱟᱨᱚ ᱥᱚᱵ ᱥᱚᱢᱚᱭ ᱡᱟᱦᱟᱸ ᱫᱚ ᱢᱤᱫᱴᱟᱝ ᱵᱤᱠᱚᱞᱯᱚ ᱞᱮᱠᱟᱛᱮ ᱥᱮ ᱵᱟᱝᱞᱟ ᱫᱚᱦᱚ ᱨᱮᱱᱟᱜ ᱠᱚ ᱨᱤᱠᱟᱹᱭᱮᱫ ᱠᱟᱱᱟ, ᱦᱮᱸ ᱥᱮ᱾ ᱛᱚ ᱡᱟᱭᱦᱳᱠ ᱠᱟᱱᱟ, ᱡᱩᱫᱤ ᱵᱟᱝᱞᱟ ᱚᱱᱟ ᱥᱟᱶ ᱥᱟᱶ ᱛᱮᱠᱚ ᱫᱚᱦᱚᱭᱮᱫᱟ, ᱮᱵᱚᱝ ᱚᱱᱟ ᱫᱚ ᱟᱠᱚᱣᱟᱜ ᱩᱭᱦᱟᱹᱨ ᱵᱷᱟᱵᱽᱱᱟ ᱠᱟᱱᱟ ᱚᱵᱚᱥᱥᱚᱴᱟ᱾ ᱛᱚ ᱱᱚᱰᱮ ᱡᱟᱦᱟᱸ ᱯᱳᱭᱞᱳ ᱠᱩᱠᱞᱤ ᱡᱟᱦᱟᱸ ᱡᱩᱫᱤ ᱵᱚᱱ ᱧᱮᱞᱟ, ᱟᱡ ᱵᱟᱵᱟ ᱪᱟᱹᱠᱨᱤ ᱚᱠᱛᱮ ᱞᱩᱵᱩᱭ ᱛᱟᱠᱚ ᱫᱚ ᱚᱠᱟ ᱨᱮᱠᱚ ᱛᱟᱦᱮᱸ ᱠᱟᱱᱟ? ᱦᱮᱸᱥᱮ? ᱛᱚ ᱱᱚᱰᱮ ᱡᱟᱦᱟᱸ ᱠᱟᱹᱦᱱᱤ ᱠᱟᱱᱟ, ᱱᱚᱣᱟ ᱫᱚ ᱠᱚᱪᱮ ᱦᱚᱨᱟᱥᱤ ᱦᱩᱰᱤᱧ ᱡᱟᱦᱟᱸ ᱜᱟᱭᱟᱱ ᱢᱮᱱᱟᱜ ᱟᱠᱟᱫᱟ, ᱛᱷᱟᱨᱰ ᱥᱮᱢᱤᱥᱴᱟᱨ ᱨᱮ, ᱠᱤᱱᱛᱩ ᱱᱚᱣᱟ ᱡᱟᱦᱟᱸ ᱠᱚᱪᱮ ᱦᱚᱨᱟᱥᱤ ᱦᱩᱰᱤᱧ ᱜᱟᱭᱟᱱ, ᱱᱚᱣᱟ ᱠᱤᱱᱛᱩ ᱡᱟᱦᱟᱸ ᱫᱚ ᱥᱤᱞᱮᱵᱟᱥ ᱨᱮ ᱛᱟᱦᱮᱸ ᱠᱟᱛᱮ ᱨᱮᱦᱚᱸ ᱡᱟᱦᱟᱸ ᱫᱚ ᱯᱩᱛᱷᱤ ᱞᱮᱠᱟᱛᱮ ᱠᱤᱱᱛᱩ ᱵᱟᱝ ᱧᱟᱢ ᱠᱟᱱᱟ᱾ ᱱᱚᱰᱮ ᱡᱟᱦᱟᱸ ᱢᱤᱫᱴᱟᱝ ᱠᱩᱠᱞᱤ ᱛᱟᱦᱮᱱ ᱠᱟᱱ ᱜᱮᱭᱟ, ᱫᱚ ᱡᱟᱦᱟᱸ ᱫᱚ ᱥᱟᱱᱛᱟᱞᱤ ᱢᱤᱰᱤᱭᱟᱢ ᱞᱟᱹᱜᱤᱫ ᱡᱟᱦᱟᱸ ᱯᱩᱛᱷᱤ ᱠᱚ ᱨᱮᱱᱟᱜ ᱟᱱᱟᱴ, ᱛᱚ ᱚᱱᱟ ᱫᱚ ᱠᱤᱱᱛᱩ ᱥᱚᱨᱠᱟᱨ ᱵᱟᱭ ᱜᱚᱲᱚᱜ ᱠᱟᱱᱟ ᱥᱮ ᱵᱟᱭ ᱠᱚᱨᱟᱣ ᱮᱫᱟ᱾ ᱪᱮᱫᱟᱜ? ᱟᱨ ᱡᱩᱫᱤ ᱟᱨ ᱵᱟᱠᱷᱟᱱ ᱪᱮᱫᱟᱜ ᱚᱱᱠᱟᱱᱟᱜ ᱠᱚ ᱥᱤᱞᱮᱠᱴ ᱮᱫ ᱠᱟᱱᱟ ᱥᱮᱠᱚ ᱵᱟᱪᱷᱟᱣᱮᱫ ᱠᱟᱱᱟ ᱯᱩᱛᱷᱤ ᱠᱚ, ᱡᱟᱦᱟᱸ ᱫᱚ ᱯᱟᱹᱴᱷᱩᱣᱟᱹ ᱠᱚ ᱵᱟᱝ ᱠᱚ ᱧᱟᱢ ᱮᱫᱟ ᱮᱵᱚᱝ ᱡᱟᱛᱮ ᱵᱟᱠᱚ ᱯᱟᱲᱦᱟᱣ ᱫᱟᱲᱮᱭᱟᱜ ᱠᱟᱱᱟ, ᱚᱱᱟ ᱢᱤᱫᱴᱟᱝ ᱠᱟᱱᱟ᱾ ᱱᱚᱣᱟ ᱫᱚ ᱡᱟᱦᱟᱸᱭ ᱟᱵᱚᱨᱮᱱ ᱱᱚᱣᱟ ᱪᱤᱠᱟᱹᱭ ᱫᱟᱠᱚ ᱡᱮ ᱡᱟᱦᱟᱸᱭ ᱱᱚᱣᱟ ᱥᱤᱞᱮᱵᱟᱥ ᱠᱚ ᱵᱮᱱᱟᱣᱮᱫ ᱠᱟᱱᱟ ᱥᱮ ᱮᱠᱥᱯᱟᱨᱴ ᱠᱟᱱᱟ ᱠᱚ ᱡᱟᱦᱟᱸᱭ, ᱦᱮᱸ ᱥᱮ, ᱱᱚᱣᱟ ᱠᱩᱠᱞᱤ ᱥᱟᱠᱟᱢ ᱨᱮᱱ ᱦᱚᱸ ᱠᱟᱱᱟ ᱠᱚ, ᱡᱟᱦᱟᱸᱭ ᱠᱚ ᱵᱮᱱᱟᱣᱮᱫ ᱛᱟᱵᱚᱱᱟ, ᱛᱚ ᱩᱱᱠᱩ ᱠᱚᱴᱷᱮᱱ ᱱᱚᱣᱟ ᱢᱤᱫᱴᱟᱝ ᱵᱟᱨᱛᱟ ᱥᱮ ᱥᱟᱸᱫᱮᱥ ᱮᱢ ᱦᱩᱭᱩᱜ ᱠᱟᱱᱟ ᱡᱮ ᱡᱟᱦᱟᱸ ᱠᱚ ᱥᱤᱞᱮᱵᱟᱥ ᱨᱮ ᱢᱮᱱᱟᱜ ᱟᱠᱟᱫᱟ, ᱡᱟᱛᱮ ᱯᱟᱹᱴᱷᱩᱣᱟᱹ ᱠᱚ ᱚᱱᱟ ᱠᱚ ᱧᱟᱢ ᱫᱟᱲᱮᱭᱟᱜ ᱢᱟ, ᱚᱱᱠᱟᱱᱟᱜ ᱥᱤᱞᱮᱵᱟᱥ ᱵᱚᱱ ᱵᱟᱪᱷᱟᱣ ᱢᱟ, ᱦᱮᱸ ᱥᱮ᱾ ᱟᱨ ᱵᱟᱠᱷᱟᱱ ᱡᱟᱦᱟᱸ ᱫᱚ ᱟᱵᱚᱨᱮᱱ ᱡᱟᱦᱟᱸ ᱥᱚᱨᱠᱟᱨ ᱢᱮᱱᱟᱭ ᱠᱟᱫᱮᱭᱟ, ᱩᱱᱤ ᱴᱷᱮᱱ ᱟᱵᱚ ᱫᱟᱹᱵᱤ ᱵᱚᱱ ᱫᱚᱦᱚᱭ ᱢᱟ ᱮᱵᱚᱝ ᱚᱱᱟ ᱞᱮᱠᱟ ᱛᱮᱜᱮ ᱚᱱᱟ ᱠᱚ ᱪᱤᱠᱟᱹᱭᱟᱵᱚᱱ, ᱥᱤᱞᱮᱵᱟᱥ ᱨᱮᱵᱚᱱ ᱫᱚᱦᱚᱭᱟ ᱮᱵᱚᱝ ᱡᱟᱛᱮ ᱜᱤᱫᱽᱨᱟᱹ ᱠᱚ ᱯᱟᱲᱦᱟᱣ ᱫᱟᱲᱮᱭᱟᱜ ᱢᱟ᱾ ᱱᱚᱣᱟ ᱡᱟᱦᱟᱸ ᱠᱟᱛᱷᱟ ᱠᱟᱱᱟ ᱡᱮ ᱱᱚᱣᱟ ᱫᱚ ᱚᱠᱟ ᱥᱠᱩᱞ ᱨᱮᱦᱚᱸ ᱱᱚᱣᱟ ᱡᱟᱦᱟᱸ ᱥᱟᱶᱦᱮᱫ ᱯᱩᱛᱷᱤ ᱜᱮ ᱠᱤᱱᱛᱩ ᱮᱵᱮᱞᱮᱵᱮᱞ ᱵᱟᱝ ᱧᱟᱢ ᱠᱟᱱᱟ, ᱦᱮᱸ ᱥᱮ᱾ ᱛᱚ ᱮᱵᱚᱝ ᱡᱟᱦᱟᱸ ᱫᱚ ᱢᱤᱫᱴᱟᱝ ᱱᱚᱰᱮ ᱦᱩᱰᱤᱧ ᱜᱮᱭᱟ, ᱡᱟᱦᱟᱸ ᱱᱚᱰᱮ ᱠᱩᱠᱞᱤ ᱵᱚᱱ ᱧᱮᱞᱮᱫ ᱠᱟᱱᱟ ᱡᱮ ᱟᱡ ᱵᱟᱵᱟ ᱪᱟᱹᱠᱨᱤ ᱚᱠᱛᱮ ᱞᱩᱵᱩᱭ ᱛᱟᱠᱚ ᱫᱚ ᱚᱠᱟ ᱨᱮᱠᱚ ᱛᱟᱦᱮᱸ ᱠᱟᱱᱟ? ᱱᱚᱣᱟ ᱠᱚᱪᱮ ᱦᱚᱨᱟᱥᱤ ᱡᱟᱦᱟᱸ ᱦᱩᱰᱤᱧ ᱜᱟᱭᱟᱱ, ᱚᱱᱟ ᱠᱤᱱᱛᱩ ᱴᱮᱠᱥᱴ ᱵᱳᱭ ᱨᱮᱦᱚᱸ ᱠᱤᱱᱛᱩ ᱵᱟᱠᱚ ᱥᱮᱞᱮᱫ ᱟᱠᱟᱫᱟ᱾ ᱡᱩᱫᱤ ᱠᱚ ᱥᱮᱞᱮᱫ ᱠᱮᱭᱟ, ᱮᱸᱰᱮᱠᱷᱟᱱ ᱱᱟᱯᱟᱭ ᱠᱚᱜᱼᱟ, ᱮᱵᱚᱝ ᱚᱱᱟ ᱥᱟᱶ ᱛᱮᱜᱮ ᱯᱟᱹᱴᱷᱩᱣᱟᱹ ᱠᱚᱠᱚ ᱧᱟᱢ ᱠᱮᱭᱟ᱾ ᱠᱤᱱᱛᱩ ᱟᱨᱚ ᱡᱟᱦᱟᱸ ᱫᱚᱠᱟᱱ, ᱟᱵᱚᱣᱟᱜ ᱯᱩᱛᱷᱤ ᱯᱟᱛᱷᱟᱢ ᱫᱚᱠᱟᱱ ᱠᱚ ᱢᱮᱱᱟᱜ ᱟᱠᱟᱫᱟ, ᱚᱱᱟ ᱠᱚᱨᱮ ᱦᱚᱸ ᱠᱤᱱᱛᱩ ᱱᱚᱣᱟ ᱵᱳᱭ ᱫᱚ ᱵᱟᱝ ᱧᱟᱯᱟᱢ ᱠᱟᱱᱟ᱾ ᱛᱟᱦᱚᱞᱮ ᱟᱵᱚᱣᱟᱜ ᱥᱤᱞᱮᱵᱟᱥ ᱨᱮ ᱫᱚᱦᱚ ᱨᱮᱱᱟᱜ ᱪᱮᱫ ᱢᱟᱱᱮ ᱦᱩᱭᱱᱟ? ᱡᱩᱫᱤ ᱚᱱᱟ ᱵᱳᱭ ᱨᱮᱱᱟᱜ ᱠᱳᱱᱳ ᱚᱥᱛᱤᱛᱛᱚ ᱜᱮ ᱥᱮ ᱵᱟᱠᱚ ᱧᱟᱢᱟ ᱯᱟᱹᱴᱷᱩᱣᱟᱹ ᱠᱚ, ᱦᱮᱸ, ᱯᱟᱲᱦᱟᱣ ᱞᱟᱹᱜᱤᱫ ᱛᱮ, ᱥᱤᱞᱮᱵᱟᱥ ᱨᱮ ᱫᱚᱦᱚ ᱨᱮᱱᱟᱜ ᱠᱟᱨᱚᱱ ᱜᱮ ᱵᱟᱝ ᱛᱟᱦᱮᱸ ᱠᱟᱱᱟ᱾ ᱡᱟᱭᱦᱳᱠ, ᱱᱚᱰᱮ ᱡᱟᱦᱟᱸ ᱠᱩᱠᱞᱤ ᱠᱚ ᱮᱢ ᱠᱟᱫᱟ ᱡᱮ ᱟᱡ ᱵᱟᱵᱟ ᱪᱟᱹᱠᱨᱤ ᱚᱠᱛᱮ ᱞᱩᱵᱩᱭ ᱛᱟᱠᱚ ᱚᱠᱟ ᱨᱮᱠᱚ ᱛᱟᱦᱮᱸ ᱠᱟᱱᱟ? ᱵᱚᱨᱫᱷᱚᱢᱟᱱ, ᱠᱳᱞᱠᱟᱛᱟ, ᱦᱟᱣᱲᱟ, ᱵᱟᱸᱠᱩᱲᱟ᱾ ᱱᱚᱰᱮ ᱡᱟᱦᱟᱸ ᱠᱟᱛᱷᱟ ᱢᱮᱱᱟᱜ ᱟᱠᱟᱫᱟ, ᱱᱚᱣᱟ ᱫᱚ ᱡᱟᱦᱟᱸ ᱚᱸᱰᱮ ᱠᱷᱚᱱᱟᱜ ᱠᱚ ᱮᱢ ᱮᱫᱟ ᱠᱩᱠᱞᱤ ᱫᱚ, ᱦᱮᱸ ᱥᱮ᱾ ᱱᱚᱣᱟ ᱦᱩᱰᱤᱧ ᱜᱟᱭᱟᱱ ᱜᱮ ᱠᱤᱱᱛᱩ ᱡᱟᱦᱟᱸ ᱫᱚ ᱵᱟᱝ ᱯᱟᱲᱦᱟᱣ ᱠᱷᱟᱹᱛᱤᱨ ᱛᱮ ᱱᱚᱣᱟ ᱫᱚ ᱠᱤᱱᱛᱩ ᱛᱮᱞᱟ ᱫᱚ ᱞᱟᱹᱭ ᱵᱟᱝ ᱜᱟᱱᱚᱜ ᱠᱟᱱᱟ᱾ ᱛᱟᱨᱯᱚᱨ ᱫᱚ ᱞᱩᱜᱩᱢᱩᱱᱤ ᱟᱡ ᱵᱟᱵᱟᱣᱟᱜ ᱧᱩᱛᱩᱢ ᱪᱮᱫ ᱛᱟᱦᱮᱸ ᱠᱟᱱᱟ? ᱪᱚᱰᱚᱨ, ᱞᱚᱰᱚᱨ, ᱞᱩᱰᱟᱹ ᱵᱟ ᱴᱩᱰᱟᱹ᱾ ᱱᱚᱰᱮ ᱡᱟᱦᱟᱸ ᱱᱚᱣᱟ ᱠᱩᱠᱞᱤ ᱡᱟᱦᱟᱸᱭ ᱯᱟᱹᱴᱷᱩᱣᱟᱹ ᱴᱷᱮᱱ ᱠᱷᱚᱱ ᱦᱟᱛᱟᱣ ᱠᱟᱱᱟ, ᱩᱱᱤ ᱚᱞ ᱞᱮᱠᱟᱫᱟᱭ, ᱡᱟᱦᱟᱸ ᱫᱚ ᱦᱩᱭᱩᱜ ᱠᱟᱱᱟ ᱞᱩᱰᱟᱹ, ᱦᱮᱸ ᱥᱮ᱾ ᱛᱚ ᱱᱚᱣᱟ ᱜᱟᱭᱟᱱ ᱫᱚ ᱵᱟᱝ ᱧᱟᱢ ᱠᱟᱱᱛᱮ ᱡᱟᱦᱟᱸ ᱫᱚ ᱯᱟᱲᱦᱟᱣ ᱵᱟᱝ ᱦᱩᱭ ᱠᱟᱱᱟ, ᱚᱱᱟ ᱞᱮᱠᱟᱛᱮ ᱱᱚᱣᱟ ᱛᱮᱞᱟ ᱵᱚᱞᱛᱮ ᱡᱟᱦᱟᱸ ᱯᱟᱹᱴᱷᱩᱣᱟᱹᱭ ᱠᱚᱨᱟᱣ ᱠᱟᱫᱟ, ᱱᱚᱣᱟᱴᱟᱜ C ᱜᱮ ᱩᱱᱤᱭᱟᱜ ᱞᱮᱠᱟ ᱛᱮᱜᱮ᱾ ᱛᱟᱨᱯᱚᱨᱮ ᱞᱟᱹᱭᱫᱟᱭ, ᱞᱩᱜᱩᱢᱩᱱᱤ ᱫᱚ ᱪᱟᱹᱠᱨᱤ ᱧᱟᱢ ᱞᱮᱫᱟ IAS officer, IPS officer, CRPF, ᱡᱟᱦᱟᱸ ᱫᱚ ᱟᱨ BSF, ᱦᱮᱸ ᱥᱮ᱾ ᱛᱚ ᱱᱚᱣᱟ ᱨᱮ ᱡᱟᱦᱟᱸ ᱫᱚ ᱞᱟᱹᱭᱫᱟ IAS officer ᱥᱮ IPS officer, ᱱᱚᱣᱟ ᱠᱤᱱ ᱢᱩᱫᱽᱨᱮ ᱢᱤᱫᱴᱟᱝ ᱚᱯᱷᱤᱥᱟᱨ ᱞᱩᱜᱩᱢᱩᱱᱤ ᱫᱚᱭ ᱵᱮᱱᱟᱣ ᱞᱮᱱ ᱛᱟᱦᱮᱸ ᱠᱟᱱᱟ, ᱥᱮ ᱫᱤᱞᱞᱤ ᱨᱮ ᱪᱟᱞᱟᱣ ᱠᱟᱛᱮ ᱚᱸᱰᱮ ᱯᱟᱲᱦᱟᱣ ᱠᱟᱛᱮ ᱢᱤᱫᱴᱟᱝ ᱢᱟᱨᱟᱝ ᱚᱯᱷᱤᱥᱟᱨ ᱮ ᱦᱩᱭ ᱞᱮᱱ ᱛᱟᱦᱮᱸ ᱠᱟᱱᱟ᱾ ᱤᱱᱟᱹ ᱯᱚᱨᱮ ᱡᱟᱦᱟᱸ ᱵᱚᱱ ᱧᱮᱞᱟ, ᱯᱚᱨᱮ ᱠᱩᱠᱞᱤ ᱢᱮᱱᱟᱜ ᱟᱠᱟᱫᱟ, ᱡᱟᱦᱟᱸ ᱫᱚ ᱦᱩᱭᱩᱜ ᱠᱟᱱᱟ ᱡᱮ ᱮᱢ ᱟᱠᱟᱱ ᱠᱟᱛᱷᱟ ᱫᱚ ᱞᱟᱦᱟ ᱛᱟᱭᱚᱢ ᱥᱟᱡᱟᱣ ᱢᱮ᱾ ᱱᱚᱰᱮ ᱡᱟᱦᱟᱸ ᱫᱚ ᱞᱟᱦᱟ ᱛᱟᱭᱚᱢ ᱥᱟᱡᱟᱣ ᱠᱟᱛᱮ ᱪᱮᱫ ᱞᱮᱫᱟᱭ, ᱞᱩᱵᱩᱭ ᱨᱟᱨᱟᱜ ᱠᱟᱱᱟ ᱟᱨ ᱛᱟᱨᱯᱚᱨᱮ ᱦᱩᱭᱩᱜ ᱠᱟᱱᱟ ᱞᱩᱵᱩ᱾ ᱛᱚ ᱱᱩᱠᱤᱱᱟᱜ ᱡᱟᱦᱟᱸ ᱜᱟᱯᱟᱞᱢᱟᱨᱟᱣ ᱠᱟᱛᱷᱟ, ᱠᱤᱱᱛᱩ ᱟᱛᱚᱢ ᱛᱟᱭᱚᱢ ᱚᱠᱚᱭᱴᱟᱜ ᱞᱟᱦᱟᱭ ᱞᱟᱹᱭᱮᱫ ᱠᱟᱱᱟ ᱟᱨ ᱚᱠᱚᱭᱴᱟᱜ ᱛᱟᱭᱚᱢ ᱛᱮ ᱞᱟᱹᱭᱮᱫ ᱠᱟᱱᱟᱭ, ᱮᱵᱚᱝ ᱚᱱᱟ ᱯᱚᱨᱮ ᱚᱠᱚᱭ ᱚᱠᱟᱴᱟᱜ ᱞᱟᱭᱤᱱ ᱦᱩᱭ ᱫᱟᱲᱮᱭᱟᱜᱼᱟ᱾ ᱡᱟᱦᱟᱸ ᱫᱚ ᱱᱚᱣᱟ ᱱᱤᱭᱟᱹ ᱫᱷᱟᱣ ᱜᱮ ᱯᱳᱭᱞᱳ ᱱᱚᱣᱟ ᱥᱮᱢᱤᱥᱴᱟᱨ ᱥᱤᱥᱴᱮᱢ ᱛᱮ ᱱᱚᱣᱟ ᱵᱤᱱᱤᱰ ᱦᱩᱭ ᱠᱟᱱᱟ, ᱮᱵᱚᱝ ᱱᱚᱣᱟ ᱵᱤᱱᱤᱰ ᱨᱮ ᱡᱟᱦᱟᱸ ᱞᱮᱠᱟ ᱠᱩᱠᱞᱤ ᱠᱚ ᱥᱟᱯᱲᱟᱣᱮᱫ ᱠᱟᱱᱟ ᱥᱮ ᱚᱠᱟ ᱞᱮᱠᱟ ᱠᱩᱠᱞᱤ ᱦᱩᱭᱩᱜ ᱠᱟᱱᱟ, ᱱᱚᱣᱟ ᱜᱮ ᱠᱤᱱᱛᱩ ᱯᱳᱭᱞᱳ ᱱᱤᱭᱟᱹ ᱫᱷᱟᱣ ᱜᱮᱵᱚᱱ ᱧᱮᱞ ᱫᱟᱲᱮᱭᱟᱜ ᱠᱟᱱᱟ ᱥᱮ ᱵᱚᱱ ᱵᱟᱰᱟᱭ ᱫᱟᱲᱮᱭᱟᱜᱼᱟ, ᱦᱮᱸ ᱥᱮ᱾ ᱚᱱᱟ ᱢᱤᱫᱴᱟᱝ ᱟᱞᱟᱫᱟ ᱯᱮᱴᱟᱨᱱ ᱠᱟᱱᱟ, ᱡᱟᱦᱟᱸ ᱫᱚ ᱞᱟᱭᱤᱱ ᱥᱟᱡᱟᱣ ᱨᱮᱱᱟᱜ ᱠᱟᱛᱷᱟᱭ ᱢᱮᱱᱮᱫ ᱠᱟᱱᱟ, ᱡᱟᱦᱟᱸ ᱫᱚ ᱟᱵᱚ ᱚᱱᱟ ᱦᱩᱰᱤᱧ ᱜᱟᱭᱟᱱ ᱡᱩᱫᱤ ᱵᱟᱵᱚᱱ ᱯᱟᱲᱦᱟᱣ ᱫᱟᱲᱮᱭᱟᱜᱼᱟ ᱥᱮ ᱵᱟᱵᱚᱱ ᱯᱟᱲᱦᱟᱣ ᱠᱟᱱ ᱠᱷᱟᱱ, ᱱᱚᱣᱟ ᱨᱮᱱᱟᱜ ᱛᱮᱞᱟ ᱮᱢ ᱫᱚ ᱟᱸᱡᱷᱟᱴ ᱜᱮᱭᱟ, ᱦᱮᱸ ᱥᱮ᱾ ᱱᱚᱣᱟ ᱢᱤᱫᱴᱟᱝ ᱯᱮᱴᱟᱨᱱ, ᱟᱞᱟᱫᱟ ᱯᱮᱴᱟᱨᱱ ᱵᱚᱱ ᱧᱮᱞ ᱠᱮᱫᱟ᱾ ᱛᱟᱨᱯᱚᱨᱮ ᱚᱱᱟ ᱫᱚ ᱚᱱᱟ ᱨᱮᱱᱟᱜ ᱜᱮ, ᱛᱟᱨᱯᱚᱨᱮ ᱱᱚᱰᱮ ᱵᱚᱱ ᱧᱮᱞ ᱮᱫᱟ ᱡᱮ ᱦᱚᱪᱪᱷᱮ ᱦᱚᱨᱟᱥᱤ ᱜᱟᱭᱟᱱ ᱫᱚᱭ ᱚᱞ ᱟᱠᱟᱫᱟ, ᱦᱮᱸ ᱥᱮ᱾ ᱱᱚᱰᱮ ᱡᱟᱦᱟᱸ ᱫᱚ ᱦᱚᱨᱤ ᱠᱨᱤᱥᱱᱚ ᱢᱩᱨᱢᱩ ᱜᱚᱢᱠᱮᱭᱟᱜ ᱱᱚᱣᱟ ᱜᱟᱭᱟᱱ ᱠᱟᱱᱟ, ᱦᱩᱰᱤᱧ ᱜᱟᱭᱟᱱ, ᱢᱤᱫ ᱠᱤᱛᱟᱹ ᱜᱟᱭᱟᱱ ᱡᱟᱦᱟᱸ ᱠᱟᱱᱟ, ᱱᱚᱣᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ, ᱦᱮᱸ ᱥᱮ᱾ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱟᱠᱟᱫᱟ ᱡᱮ ᱚᱠᱟ ᱛᱚᱞ ᱫᱚ ᱵᱟᱝ ᱛᱚᱯᱟᱜᱚᱜᱼᱟ? ᱱᱚᱰᱮ ᱡᱟᱦᱟᱸ ᱢᱟᱱᱣᱟᱣᱟᱜ ᱛᱚᱞ, ᱵᱟᱨᱟᱦᱤ ᱛᱚᱞ, ᱪᱟᱸᱫᱳᱣᱟᱜ ᱛᱚᱞ ᱟᱨ ᱥᱤᱠᱲᱤ ᱛᱚᱞ, ᱦᱮᱸ ᱥᱮ᱾ ᱱᱚᱣᱟ ᱞᱮᱠᱟ ᱡᱟᱦᱟᱸ ᱫᱚ ᱪᱟᱸᱫᱳᱣᱟᱜ ᱡᱟᱦᱟᱸ ᱛᱚᱯᱚᱞ ᱥᱟᱹᱜᱟᱹᱭ ᱢᱟᱹᱱᱢᱤ ᱥᱟᱶᱛᱮ ᱱᱚᱣᱟ ᱫᱷᱟᱹᱨᱛᱤ ᱯᱩᱨᱤ ᱡᱟᱱᱟᱢ ᱠᱟᱛᱮ ᱩᱱᱤ ᱥᱟᱶᱛᱮ ᱡᱟᱦᱟᱸ ᱫᱚ ᱥᱤᱨᱡᱚᱱᱤᱭᱟᱹ ᱞᱮᱠᱟᱛᱮ ᱡᱟᱦᱟᱸ ᱥᱚᱢᱯᱚᱨᱠᱚ ᱥᱮ ᱥᱟᱹᱜᱟᱹᱭ ᱫᱚ, ᱱᱚᱣᱟ ᱫᱚ ᱠᱤᱱᱛᱩ ᱵᱟᱝ ᱛᱚᱯᱟᱜᱚᱜᱼᱟ᱾ ᱱᱚᱣᱟ ᱦᱩᱭᱩᱜ ᱠᱟᱱᱟ ᱡᱚᱛᱷᱟᱛ ᱛᱮᱞᱟ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱟᱠᱟᱫᱟ, ᱚᱠᱟ ᱫᱟᱲᱮ ᱛᱮ ᱡᱤᱣᱤ ᱢᱟᱨᱥᱟᱞᱚᱜᱼᱟ? ᱜᱩᱱ ᱫᱟᱲᱮ, ᱢᱟᱭᱟ ᱫᱟᱲᱮ, ᱯᱚᱱ ᱫᱟᱲᱮ ᱟᱨ ᱢᱚᱱ ᱫᱟᱲᱮ, ᱦᱮᱸᱥᱮ᱾ ᱱᱚᱰᱮ ᱡᱟᱦᱟᱸ ᱞᱮᱫᱟ ᱫᱟᱜ ᱫᱟ ᱡᱮ ᱢᱚᱱ ᱫᱟᱲᱮ, ᱢᱚᱱᱮ ᱨᱮᱱᱟᱜ ᱫᱟᱲᱮ ᱛᱮᱜᱮ ᱠᱤᱱᱛᱩ ᱡᱤᱣᱤ ᱠᱚ ᱟᱢᱟᱜ ᱪᱤᱠᱟᱹ ᱢᱟᱨᱥᱟᱞᱚᱜᱼᱟ᱾ ᱚᱱᱟ ᱫᱚ ᱠᱤᱱᱛᱩ ᱡᱟᱦᱟᱸ ᱫᱚ ᱟᱹᱠᱤᱞ ᱡᱟᱦᱟᱸ ᱚᱱᱚᱬᱦᱮ ᱢᱮᱱᱟᱜ ᱟᱠᱟᱫᱟ, ᱚᱱᱟ ᱚᱱᱚᱬᱦᱮ ᱠᱷᱚᱱᱟᱜ ᱱᱚᱣᱟ ᱠᱩᱠᱞᱤ ᱫᱚ ᱦᱩᱭ ᱟᱠᱟᱱᱟ, ᱦᱮᱸᱥᱮ, ᱥᱮᱠᱚ ᱠᱚᱨᱟᱣ ᱟᱠᱟᱫᱟ᱾ ᱢᱚᱱᱮ ᱫᱟᱲᱮ ᱛᱮ ᱦᱩᱭᱩᱜᱼᱟ ᱡᱚᱛᱷᱟᱛ ᱛᱮᱞᱟ᱾ ᱤᱱᱟᱹ ᱯᱚᱨᱮ ᱡᱟᱦᱟᱸ ᱫᱚ ᱯᱚᱨᱮ ᱠᱩᱠᱞᱤ, ᱡᱤᱣᱤ ᱫᱚ ᱪᱟᱸᱫᱚ ᱛᱟᱞᱟᱜᱼᱟ, ᱦᱤᱥᱟᱹ ᱦᱚᱨᱛᱮ, ᱱᱮᱭᱟᱣ ᱦᱚᱨᱛᱮ, ᱵᱩᱜᱤ ᱦᱚᱨᱛᱮ ᱟᱨ ᱵᱟᱹᱲᱤᱡ ᱦᱚᱨᱛᱮ᱾ ᱱᱚᱣᱟ ᱨᱮᱱᱟᱜ ᱛᱮᱞᱟ ᱫᱚ ᱦᱩᱭᱩᱜ ᱠᱟᱱᱟ ᱚᱯᱥᱮᱱ ᱥᱤ ᱨᱮᱱᱟᱜ ᱜᱮ ᱦᱩᱭᱩᱜᱼᱟ ᱡᱚᱛᱷᱟᱛ ᱛᱮᱞᱟ᱾ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱟᱠᱟᱫᱟ ᱡᱮ ᱦᱟᱨᱠᱮᱛ ᱟᱛᱮᱫ ᱡᱤᱣᱤ ᱵᱚᱲᱦᱮ ᱵᱩᱜᱤ ᱢᱮ, ᱪᱟᱸᱫᱚ ᱨᱟᱹᱥᱠᱟᱹ ᱥᱟᱹᱨᱤ ᱵᱩᱜᱤᱭᱟᱢᱟ᱾ ᱱᱚᱣᱟ ᱫᱚ ᱦᱟᱛᱟᱣ ᱟᱠᱟᱱᱟ ᱚᱠᱟ ᱚᱞ ᱠᱷᱚᱱᱟᱜ? ᱦᱮᱸᱥᱮ, ᱱᱚᱣᱟ ᱚᱞ ᱫᱚ ᱦᱟᱛᱟᱣ ᱟᱠᱟᱱᱟ ᱡᱟᱦᱟᱸ ᱫᱚ ᱜᱩᱨᱩ ᱜᱚᱢᱠᱮᱭᱟᱜ ᱚᱞ ᱡᱮ ᱡᱤᱣᱤ ᱟᱨ ᱢᱚᱱ ᱥᱟᱢᱴᱟᱣ ᱡᱚᱝ ᱠᱮᱴᱮᱡ ᱡᱚᱝ ᱡᱟᱦᱟᱸ ᱥᱮᱨᱮᱧ ᱠᱟᱱᱟ, ᱦᱮᱸᱥᱮ᱾ ᱱᱚᱰᱮ ᱚᱞ ᱟᱠᱟᱫᱟᱭ ᱟᱹᱠᱤᱞ, ᱱᱚᱣᱟ ᱫᱚ ᱠᱤᱱᱛᱩ ᱵᱷᱩᱞ ᱩᱛᱛᱚᱨ ᱦᱩᱭᱩᱜ ᱟᱠᱟᱫᱟ, ᱦᱮᱸᱥᱮ᱾ ᱤᱱᱟᱹ ᱯᱚᱨᱚᱵᱚᱨᱛᱤ ᱠᱩᱠᱞᱤ ᱡᱟᱦᱟᱸ ᱢᱮᱱᱟᱜ ᱟᱠᱟᱫᱟ ᱡᱮ ᱯᱷᱟᱸᱠᱟ ᱚᱲᱟᱜ ᱯᱮᱨᱮᱡ ᱢᱮ, ᱥᱩᱱᱱᱚ ᱥᱛᱷᱟᱱ ᱪᱮᱫ ᱠᱚ ᱞᱟᱹᱭᱫᱟ? ᱢᱚᱱ ᱜᱮᱢ ᱢᱮᱱᱛᱮ ᱫᱮᱥᱚᱜ ᱦᱟᱱᱟ ᱱᱟᱣᱟᱭ᱾ ᱢᱚᱱ ᱜᱮᱢ ᱢᱚᱱᱮᱛᱮ ᱡᱤᱣᱤ ᱦᱟᱱᱛᱮ ᱱᱟᱛᱮ, ᱢᱚᱱᱮ ᱜᱮᱢ ᱢᱮᱱᱛᱮ ᱭᱚ ᱦᱟᱱᱟ ᱱᱟᱣᱟᱭ᱾ ᱱᱚᱣᱟ ᱦᱩᱭᱩᱜ ᱠᱟᱱᱟ ᱡᱟᱦᱟᱸ ᱫᱚ ᱢᱚᱱᱮ ᱥᱮ ᱡᱤᱣᱤ, ᱦᱚᱲᱢᱚ ᱥᱮ ᱫᱟᱲᱮ᱾ ᱛᱚ ᱱᱚᱣᱟ ᱜᱮ ᱞᱟᱹᱭ ᱫᱟᱭ ᱚᱠᱟᱴᱟᱜ ᱥᱚᱦᱤ ᱞᱟᱹᱱᱟᱹᱭ ᱠᱟᱱᱟ ᱡᱮ ᱱᱚᱰᱮ ᱡᱟᱦᱟᱸᱭ ᱛᱮᱞᱟ ᱡᱮ ᱠᱚᱨᱟᱣ ᱮᱫᱟ, ᱱᱚᱣᱟ ᱫᱚ ᱦᱩᱭᱩᱜ ᱠᱟᱱᱟ ᱡᱮ ᱡᱤᱣᱤ ᱠᱚᱨᱟᱣ ᱠᱟᱫᱟᱭ, ᱡᱮ ᱥᱚᱦᱤ ᱛᱮᱞᱟ ᱫᱚ ᱚᱠᱟᱴᱟᱜ ᱦᱩᱭᱩᱜᱼᱟ, ᱯᱚᱨᱮ ᱛᱮᱵᱚᱱ ᱧᱮᱞᱟ᱾ ᱛᱚ ᱱᱤᱛᱚᱜ ᱫᱚ ᱡᱟᱦᱟᱸ ᱠᱩᱠᱞᱤ ᱠᱚ ᱥᱩᱫᱷᱩ ᱵᱚᱱ ᱧᱮᱞᱮᱫ ᱠᱟᱱᱟ, ᱛᱚ ᱮᱱᱟᱞᱤᱥᱤᱥ ᱫᱚ ᱠᱩᱠᱞᱤ ᱥᱟᱠᱟᱢ ᱨᱮᱱᱟᱜ ᱯᱩᱨᱟᱹᱯᱩᱨᱤ ᱵᱟᱝ ᱦᱩᱭᱩᱜ ᱠᱟᱱᱟ, ᱦᱮᱸᱥᱮ᱾ ᱤᱱᱟᱹ ᱯᱚᱨᱮ ᱵᱚᱱ ᱧᱮᱞᱟ ᱡᱟᱦᱮᱨ ᱵᱚᱸᱜᱟ ᱥᱟᱱᱛᱟᱲ ᱠᱚ ᱯᱩᱛᱷᱤ ᱫᱚ ᱚᱞ ᱟᱠᱟᱫᱟ ᱥᱟᱹᱫᱷᱩ ᱨᱟᱢᱪᱟᱸᱫᱽ ᱢᱩᱨᱢᱩ ᱫᱚ ᱵᱟᱝ ᱦᱩᱭᱩᱜᱼᱟ, ᱚᱱᱟ ᱵᱷᱩᱞ ᱩᱛᱛᱚᱨᱮ ᱠᱚᱨᱟᱣ ᱟᱠᱟᱫᱟ, ᱡᱟᱦᱟᱸ ᱫᱚ ᱦᱩᱭᱩᱜᱼᱟ ᱨᱟᱢᱮᱥᱣᱚᱨ ᱢᱩᱨᱢᱩ ᱜᱚᱢᱠᱮ, ᱦᱮᱸᱥᱮ᱾ ᱱᱚᱣᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱦᱩᱭᱩᱜᱼᱟ᱾ ᱱᱚᱰᱮ ᱫᱚ ᱵᱷᱩᱞ ᱩᱛᱛᱚᱨᱮ ᱮᱢ ᱠᱟᱫᱟ ᱥᱟᱹᱫᱷᱩ ᱨᱟᱢᱪᱟᱸᱫᱽ ᱢᱩᱨᱢᱩ, ᱱᱚᱣᱟ ᱫᱚ ᱵᱟᱝ ᱦᱩᱭᱩᱜᱼᱟ᱾ ᱤᱱᱟᱹ ᱯᱚᱨᱚᱵᱚᱨᱛᱤ ᱠᱩᱠᱞᱤ ᱡᱟᱦᱟᱸ ᱦᱩᱭᱩᱜ ᱠᱟᱱᱟ ᱡᱮ ᱠᱷᱮᱨᱣᱟᱲ ᱵᱤᱨ ᱜᱟᱭᱟᱱ ᱯᱩᱛᱷᱤ ᱫᱚ ᱩᱪᱷᱟᱹᱱ ᱟᱠᱟᱱᱟ ᱛᱤᱱᱟᱹᱜ ᱥᱟᱞ ᱨᱮ? ᱦᱮᱸ, ᱠᱷᱮᱨᱣᱟᱲ ᱵᱤᱨ 1900, ᱡᱟᱦᱟᱸ ᱫᱚ ᱯᱚᱱᱰᱤᱛ ᱜᱩᱨᱩ ᱜᱚᱢᱠᱮᱣᱟᱜ ᱚᱞ ᱡᱟᱦᱟᱸ ᱜᱟᱭᱟᱱ ᱠᱚ ᱨᱮᱱᱟᱜ ᱠᱟᱛᱷᱟ ᱱᱚᱰᱮᱭ ᱞᱟᱹᱭᱮᱫ ᱠᱟᱱᱟ᱾ ᱠᱷᱮᱨᱣᱟᱲ ᱵᱤᱨ 1951 ᱥᱟᱹᱦᱤᱛ ᱨᱮ, 1952 ᱥᱟᱹᱦᱤᱛ ᱨᱮ, 1953 ᱥᱟᱹᱦᱤᱛ ᱨᱮ, 1954 ᱥᱟᱹᱦᱤᱛ ᱨᱮ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱫᱚ 1952 ᱱᱚᱣᱟ ᱦᱩᱭᱩᱜ ᱠᱟᱱᱟ ᱥᱩᱥᱤᱞ ᱱᱟᱭ ᱜᱮ ᱠᱚᱨᱟᱣ ᱠᱟᱫᱟᱭ ᱱᱚᱣᱟᱴᱟᱜ ᱫᱚ, ᱦᱮᱸ ᱥᱮ᱾ ᱤᱱᱟᱹ ᱯᱚᱨᱮ ᱞᱤᱴᱟᱹ ᱜᱚᱰᱮᱛ ᱚᱱᱚᱬᱦᱮ ᱯᱩᱛᱷᱤ ᱫᱚᱭ ᱚᱞ ᱟᱠᱟᱫᱟ ᱱᱚᱵᱤᱱ, ᱯᱚᱱᱰᱤᱛ ᱨᱚᱜᱷᱩᱱᱟᱛᱷ ᱢᱩᱨᱢᱩ, ᱥᱟᱹᱫᱷᱩ ᱨᱟᱢᱪᱟᱸᱫᱽ ᱢᱩᱨᱢᱩ, ᱴᱷᱟᱠᱩᱨ ᱯᱨᱚᱥᱟᱫᱽ ᱢᱩᱨᱢᱩ, ᱦᱚᱨᱚ ᱯᱨᱚᱥᱟᱫᱽ ᱢᱩᱨᱢᱩ, ᱦᱮᱸ ᱥᱮ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱚᱠᱟᱴᱟᱜ ᱦᱩᱭᱩᱜᱼᱟ, ᱱᱚᱰᱮ ᱫᱚ ᱚᱞ ᱫᱟ ᱯᱚᱱᱰᱤᱛ ᱨᱚᱜᱷᱩᱱᱟᱛᱷ ᱢᱩᱨᱢᱩ᱾ ᱞᱤᱴᱟᱹ ᱜᱚᱰᱮᱛ ᱚᱱᱚᱬᱦᱮ ᱫᱚ ᱚᱠᱚᱭᱮ ᱚᱞ ᱞᱮᱫ ᱠᱟᱱᱟ? ᱥᱟᱹᱫᱷᱩ ᱨᱟᱢᱪᱟᱸᱫᱽ ᱢᱩᱨᱢᱩ ᱦᱩᱭᱩᱜᱼᱟ᱾ ᱞᱤᱴᱟᱹ ᱜᱚᱰᱮᱛ ᱡᱟᱦᱟᱸ ᱯᱩᱛᱷᱤ ᱠᱟᱱᱟ, ᱛᱚ ᱤᱱᱟᱹ ᱵᱟᱫ ᱛᱚ ᱚᱠᱚᱭ ᱦᱚᱸᱛᱚ ᱵᱟᱠᱚ ᱚᱞ ᱟᱠᱟᱫᱟ, ᱛᱟᱦᱞᱮ ᱱᱚᱣᱟ ᱫᱚ ᱥᱟᱹᱫᱷᱩ ᱨᱟᱢᱪᱟᱸᱫᱽ ᱢᱩᱨᱢᱩ, ᱚᱯᱥᱮᱱ ᱵᱤ ᱨᱮᱱᱟᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ, ᱦᱮᱸ ᱥᱮ᱾ ᱤᱱᱟᱹ ᱯᱚᱨᱚᱵᱚᱨᱛᱤ ᱨᱮ ᱠᱩᱠᱞᱤ ᱡᱟᱦᱟᱸ ᱢᱮᱱᱟᱜ ᱟᱠᱟᱫᱟ ᱡᱮ ᱵᱷᱟᱨᱚᱛ ᱨᱮᱭᱟᱜ ᱥᱚᱝᱵᱤᱫᱷᱟᱱ ᱨᱮ ᱥᱟᱱᱛᱟᱲᱤ ᱯᱟᱹᱨᱥᱤ ᱥᱮᱞᱮᱫ ᱟᱠᱟᱱᱟ ᱛᱤᱥ? ᱡᱟᱦᱟᱸ ᱫᱚ 2002 ᱫᱚ ᱵᱟᱝ ᱠᱟᱱᱟ, 2003 ᱥᱟᱹᱦᱤᱛ ᱨᱮ᱾ ᱱᱚᱰᱮ ᱦᱚᱸ ᱢᱤᱫᱴᱟᱝ ᱡᱟᱦᱟᱸ ᱫᱚ ᱱᱚᱣᱟᱴᱟᱜ ᱩᱛᱛᱚᱨ ᱦᱩᱭ ᱠᱚᱜᱼᱟ ᱡᱮ 2003 ᱥᱟᱹᱦᱤᱛ ᱨᱮ ᱵᱷᱟᱨᱚᱛᱤᱭᱚ ᱥᱚᱝᱵᱤᱫᱷᱟᱱ ᱨᱮ ᱟᱵᱚᱣᱟᱜ ᱥᱟᱱᱛᱟᱲᱤ ᱯᱟᱹᱨᱥᱤ ᱥᱮᱞᱮᱫ ᱞᱮᱱᱟ, ᱦᱮᱸ ᱥᱮ᱾ ᱤᱱᱟᱹ ᱯᱚᱨᱮ ᱠᱩᱠᱞᱤ ᱡᱟᱦᱟᱸ ᱠᱚ ᱠᱩᱠᱞᱤ ᱨᱮᱱᱟᱜ ᱛᱮᱞᱟ ᱵᱚᱱ ᱮᱢᱟ ᱮᱵᱚᱝ ᱡᱟᱦᱟᱸ ᱠᱚ ᱵᱟᱝ ᱵᱚᱱ ᱫᱟᱲᱮᱭᱟᱜᱼᱟ, ᱚᱱᱟ ᱫᱚ ᱯᱚᱨᱮᱛᱮ ᱟᱨᱚ ᱮᱱᱟᱞᱤᱥᱤᱥ ᱦᱩᱭᱩᱜᱼᱟ ᱥᱮ ᱯᱚᱨᱮ ᱛᱮᱵᱚᱱ ᱧᱮᱞ ᱠᱟᱛᱮ ᱛᱮᱞᱟ ᱚᱱᱟ ᱠᱚᱫᱚ ᱞᱟᱹᱭ ᱦᱩᱭᱩᱜᱼᱟ᱾ ᱤᱱᱟᱹ ᱯᱚᱨᱮ ᱫᱚ ᱱᱚᱰᱮ ᱠᱚᱞᱟᱢ ᱠᱤᱱᱛᱩ ᱢᱤᱞᱟᱹᱣ ᱦᱩᱭᱩᱜᱼᱟ, ᱦᱮᱸ ᱥᱮ᱾ ᱱᱚᱣᱟ ᱫᱚ ᱥᱛᱚᱢᱵᱷᱚ ᱢᱤᱞᱟᱹᱣ ᱞᱮᱠᱟ ᱚᱠᱟ ᱥᱟᱶᱛᱮ ᱚᱠᱟᱴᱟᱜ ᱡᱚᱲᱚᱜ ᱠᱟᱱᱟ᱾ ᱥᱟᱹᱨᱤ ᱫᱷᱚᱨᱚᱢ ᱥᱮᱨᱮᱧ ᱯᱩᱛᱷᱤ, ᱥᱟᱶᱛᱟ ᱥᱟᱦᱤᱛᱛᱚ ᱤᱛᱤᱦᱟᱥ, ᱥᱟᱶᱛᱟᱞᱤ ᱥᱟᱦᱤᱛᱛᱚ ᱤᱛᱤᱦᱟᱥ, ᱦᱤᱛᱟᱹᱞ ᱟᱨ ᱵᱷᱩᱨᱠᱟᱹ ᱤᱯᱤᱞ᱾ ᱚᱱᱟ ᱞᱮᱠᱟᱛᱮ ᱱᱩᱠᱩ ᱥᱟᱡᱟᱣ ᱠᱚ ᱦᱩᱭᱩᱜᱼᱟ, ᱚᱠᱚᱭ ᱚᱠᱚᱭ ᱥᱟᱶᱛᱮ ᱢᱤᱞᱟᱹᱜ ᱠᱟᱱᱟᱭ᱾ ᱱᱚᱣᱟ ᱨᱮᱱᱟᱜ ᱡᱟᱦᱟᱸ ᱠᱚᱞᱟᱢ ᱢᱤᱞᱟᱹᱣ ᱡᱩᱫᱤ ᱥᱟᱹᱨᱤ ᱫᱷᱚᱨᱚᱢ ᱥᱮᱨᱮᱧ ᱯᱩᱛᱷᱤ ᱫᱚ ᱥᱟᱹᱫᱷᱩ ᱨᱟᱢᱪᱟᱸᱫᱽ ᱢᱩᱨᱢᱩ, ᱥᱟᱶᱛᱟᱞᱤ ᱥᱟᱦᱤᱛᱛᱚ ᱤᱛᱤᱦᱟᱥ ᱡᱟᱦᱟᱸ ᱫᱚ ᱯᱚᱨᱤᱢᱚᱞ ᱦᱮᱢᱵᱨᱚᱢ, ᱛᱟᱨᱯᱚᱨᱮ ᱦᱤᱛᱟᱹᱞ ᱫᱚ ᱯᱚᱱᱰᱤᱛ ᱨᱚᱜᱷᱩᱱᱟᱛᱷ ᱢᱩᱨᱢᱩ, ᱟᱨ ᱵᱷᱩᱨᱠᱟᱹ ᱤᱯᱤᱞ ᱫᱚ ᱥᱟᱨᱚᱫᱟ ᱯᱨᱚᱥᱟᱫᱽ ᱠᱤᱥᱠᱩ᱾ ᱮᱵᱚᱝ ᱚᱱᱟ ᱞᱮᱠᱟᱛᱮ ᱱᱚᱰᱮ ᱡᱟᱦᱟᱸ ᱚᱠᱟᱴᱟᱜ ᱢᱮᱱᱟᱜ ᱟᱠᱟᱫᱟ ᱮᱢ, ᱚᱠᱟᱴᱟᱜ ᱥᱚᱴᱷᱤᱠᱟ, ᱚᱱᱟ ᱞᱮᱠᱟᱛᱮ ᱱᱚᱰᱮ ᱢᱤᱞᱟᱹᱣ ᱦᱩᱭᱩᱜᱼᱟ, ᱦᱮᱸ ᱥᱮ᱾ ᱥᱛᱚᱢᱵᱷᱚ ᱢᱤᱞᱟᱹᱣ ᱞᱮᱠᱟᱜᱮ᱾ ᱤᱱᱟᱹ ᱯᱚᱨᱮ ᱡᱟᱦᱟᱸ ᱫᱚ ᱞᱟᱛᱟᱨ ᱨᱮ ᱠᱩᱠᱞᱤ ᱢᱮᱱᱟᱜ ᱟᱠᱟᱫᱟ, ᱩᱲᱤᱡ ᱛᱩᱠᱟᱹ ᱫᱚ ᱧᱟᱢ ᱞᱮᱱᱟ ᱠᱤᱛᱟᱹᱣᱟᱜ ᱥᱩᱫ ᱨᱮ ᱥᱮ ᱯᱚᱭᱨᱟᱱᱤᱭᱟᱜ ᱥᱩᱫ ᱨᱮ᱾ ᱱᱚᱰᱮ ᱫᱚ ᱡᱟᱦᱟᱸ ᱫᱚ ᱠᱤᱛᱟᱹᱣᱟᱜ ᱥᱩᱫ ᱨᱮ ᱛᱟᱦᱮᱸ ᱠᱟᱱᱟ ᱩᱲᱤᱡ ᱛᱩᱠᱟᱹ, ᱡᱟᱦᱟᱸ ᱨᱟᱱ ᱢᱩᱥᱩᱡ ᱚᱡᱷᱟ ᱥᱮ ᱢᱩᱥᱩᱡ ᱦᱟᱲᱟᱢᱮ ᱯᱟᱸᱡᱟᱭᱮᱫ ᱛᱟᱦᱮᱸ ᱠᱟᱱᱟ, ᱮᱵᱚᱝ ᱚᱱᱟ ᱫᱚ ᱠᱤᱛᱟᱹᱣᱟᱜ ᱥᱩᱫ ᱨᱮ ᱚᱱᱟ ᱫᱚᱭ ᱨᱮᱵᱮᱫ ᱞᱮᱫ ᱛᱟᱦᱮᱸ ᱠᱟᱱᱟ ᱵᱟᱦᱟ ᱞᱮᱠᱟᱛᱮ, ᱦᱮᱸ ᱥᱮ, ᱢᱤᱫᱴᱟᱝ ᱟᱭᱟᱜ ᱥᱩᱫ ᱮ ᱥᱟᱡᱟᱣ ᱞᱮᱫ ᱛᱟᱦᱮᱸ ᱠᱟᱱᱟ᱾ ᱥᱟᱹᱨᱤ ᱮᱲᱮ ᱱᱚᱰᱮ ᱵᱟᱪᱷᱟᱣ ᱢᱮ, ᱡᱟᱦᱟᱸ ᱫᱚ ᱯᱮᱴᱟᱨᱱ ᱞᱮᱠᱟᱛᱮ ᱢᱮᱱᱟᱜ ᱟᱠᱟᱫᱟ᱾ ᱥᱟᱹᱜᱩᱱ ᱵᱟᱹᱵᱩ ᱛᱟᱠᱚᱣᱟᱜ ᱟᱹᱛᱩ ᱧᱩᱛᱩᱢ ᱫᱚ ᱦᱟᱥᱚᱜᱷᱩᱴᱩ᱾ ᱥᱟᱹᱜᱩᱱ ᱟᱡ ᱵᱟᱵᱟᱣᱟᱜ ᱧᱩᱛᱩᱢ ᱫᱚ ᱴᱩᱭᱞᱩ᱾ ᱢᱩᱪᱩᱡ ᱦᱟᱲᱟᱢ ᱫᱚ ᱰᱟᱠᱛᱟᱨ ᱠᱟᱱᱟᱭ᱾ ᱥᱟᱹᱨᱤ ᱥᱮ ᱮᱲᱮ, ᱱᱚᱣᱟ ᱫᱚ ᱞᱟᱹᱭ ᱦᱩᱭᱩᱜᱼᱟ᱾ ᱚᱠᱟ ᱠᱚ? ᱥᱟᱹᱨᱤ, ᱥᱟᱹᱨᱤ, ᱮᱲᱮ, ᱮᱲᱮ᱾ ᱡᱟᱦᱟᱸ ᱱᱚᱰᱮ ᱚᱯᱥᱮᱱ ᱮ ᱵᱟᱪᱷᱟᱣ ᱠᱟᱫᱟ, ᱛᱚ ᱱᱚᱣᱟ ᱫᱚ ᱪᱮᱫ ᱞᱮᱠᱟ? ᱛᱟᱨ ᱢᱟᱱᱮ ᱱᱚᱣᱟ ᱫᱚ 1 ᱛᱷᱮᱠᱮ 4 ᱢᱩᱫᱽᱨᱮ ᱡᱟᱦᱟᱸ ᱫᱚ ᱪᱮᱫ ᱠᱟᱱᱟ? ᱱᱚᱣᱟ ᱫᱚ ᱪᱮᱫ ᱞᱮᱫᱟᱭ? ᱥᱟᱹᱨᱤ ᱠᱟᱱᱟ᱾ ᱥᱟᱹᱜᱩᱱ ᱟᱡ ᱵᱟᱵᱟᱣᱟᱜ ᱧᱩᱛᱩᱢ ᱫᱚ ᱴᱩᱭᱞᱩ, ᱚᱱᱟ ᱦᱚᱸ ᱞᱮᱫᱟᱭ ᱥᱟᱹᱨᱤ ᱠᱟᱱᱟ᱾ ᱛᱟᱨᱯᱚᱨᱮ ᱥᱚᱥᱚ ᱜᱷᱩᱴᱩ ᱨᱮᱭᱟᱜ ᱵᱟᱜᱟᱣᱟᱱ ᱫᱚ ᱞᱮᱯᱮ ᱵᱟᱲᱮ, ᱥᱚᱥᱚ ᱜᱷᱩᱴᱩ ᱨᱮᱭᱟᱜ ᱵᱟᱜᱟᱱ ᱫᱚ ᱞᱮᱯᱮ ᱵᱟᱲᱮ ᱨᱮᱱ ᱦᱚᱲ ᱠᱚ ᱢᱟᱜ ᱞᱮᱫᱟ᱾ ᱮᱲᱮ᱾ ᱟᱨ ᱢᱩᱥᱩᱡ ᱦᱟᱲᱟᱢ ᱫᱚ ᱰᱟᱠᱛᱟᱨ ᱠᱟᱱᱟᱭ ᱥᱮ ᱚᱡᱷᱟ ᱠᱟᱱᱟᱭ᱾ ᱰᱟᱠᱛᱟᱨ ᱫᱚ ᱠᱤᱱᱛᱩ ᱱᱚᱰᱮ ᱫᱚ ᱩᱞᱞᱮᱠᱷ ᱵᱟᱹᱱᱩᱜ ᱟᱠᱟᱫᱟ, ᱚᱱᱟ ᱞᱮᱠᱟᱛᱮ ᱱᱚᱣᱟ ᱠᱤᱱᱛᱩ ᱡᱟᱦᱟᱸ ᱮᱲᱮ ᱠᱟᱛᱷᱟ ᱠᱟᱛᱮ ᱛᱮᱞᱟᱭ ᱮᱢ ᱟᱠᱟᱫᱟ᱾ ᱰᱟᱠᱛᱟᱨ ᱫᱚ ᱵᱟᱝ ᱠᱟᱱᱟ, ᱫᱚ ᱚᱡᱷᱟ ᱢᱤᱫᱴᱟᱝ ᱦᱚᱲ ᱠᱟᱱᱟᱭ, ᱚᱡᱷᱟ ᱞᱮᱠᱟᱱᱟᱜ ᱡᱟᱦᱟᱸ ᱫᱚ ᱨᱟᱱ ᱢᱩᱨᱜᱟᱹᱱ ᱮᱢᱟ ᱠᱚᱣᱟ, ᱮᱱᱛᱮ ᱨᱮᱦᱚᱸ ᱠᱤᱱᱛᱩ ᱰᱟᱠᱛᱟᱨ ᱫᱚ ᱠᱤᱱᱛᱩ ᱱᱚᱰᱮ ᱫᱚ ᱵᱟᱵᱚᱱ ᱵᱟᱰᱟᱭ ᱠᱟᱱᱟ, ᱩᱱᱤ ᱫᱚ ᱚᱡᱷᱟ ᱞᱮᱠᱟᱛᱮᱵᱚᱱ ᱵᱟᱰᱟᱭ ᱠᱟᱱᱟ, ᱦᱮᱸ ᱥᱮ᱾ ᱡᱟᱭᱦᱳᱠ, ᱛᱚ ᱚᱱᱟ ᱠᱤᱱ ᱫᱚ ᱡᱟᱦᱟᱸ ᱫᱚ ᱱᱚᱣᱟ ᱫᱚ ᱥᱚᱦᱤ ᱛᱮᱞᱟ ᱥᱮ ᱥᱚᱦᱤ ᱞᱟᱹᱱᱟᱹᱭ, ᱚᱱᱟᱴᱟᱜ ᱜᱮ ᱦᱩᱭᱩᱜᱼᱟ᱾ ᱤᱱᱟᱹ ᱯᱚᱨᱮ ᱡᱟᱦᱟᱸ ᱠᱩᱠᱞᱤ, ᱞᱤᱴᱟᱹ ᱟᱨ ᱠᱟᱹᱨᱩ ᱫᱚ ᱠᱟᱱᱟ ᱠᱤᱱ, ᱦᱮᱸ, ᱞᱮᱯᱮ ᱵᱟᱲᱮ, ᱪᱮᱰᱮ ᱵᱟᱲᱮ, ᱥᱚᱥᱚ ᱜᱷᱩᱴᱩ ᱟᱨ ᱥᱤᱨᱟᱹᱢ ᱜᱷᱩᱴᱩ ᱟᱛᱳ ᱨᱮᱱ, ᱦᱮᱸᱥᱮ᱾ ᱛᱚ ᱞᱤᱴᱟᱹ ᱟᱨ ᱠᱟᱹᱨᱩ ᱫᱚ ᱚᱠᱟᱴᱟᱜ ᱠᱟᱹᱦᱱᱤ ᱠᱷᱚᱱ ᱥᱮ ᱚᱠᱟ ᱠᱷᱚᱱᱮ ᱦᱟᱛᱟᱣᱮᱫ ᱠᱤᱱᱟ, ᱚᱱᱟ ᱞᱮᱠᱟᱛᱮ ᱵᱚᱱ ᱧᱮᱞᱟ᱾ ᱱᱚᱰᱮ ᱡᱟᱦᱟᱸ ᱩᱛᱛᱚᱨᱮ ᱠᱚᱨᱟᱣ ᱠᱟᱫᱟ, ᱥᱚᱥᱚ ᱥᱤᱨᱟᱹᱢ ᱜᱷᱩᱴᱩ ᱟᱛᱳ ᱨᱮᱱ, ᱦᱮᱸᱥᱮ᱾ ᱛᱟᱨᱯᱚᱨᱮ ᱠᱤᱛᱟᱹ ᱟᱨ ᱯᱚᱭᱨᱟᱱᱤ ᱛᱟᱹᱠᱤᱱᱟᱜ ᱥᱟᱹᱜᱟᱹᱭ ᱫᱚ ᱚᱠᱟ ᱞᱮᱠᱟ? ᱜᱟᱛᱮ, ᱵᱟᱞᱟᱭᱟ, ᱵᱚᱭᱦᱟ, ᱯᱷᱩᱞᱮᱭᱟ᱾ ᱜᱟᱛᱮ, ᱯᱷᱩᱞᱮᱭᱟ ᱫᱚ ᱵᱟᱨᱟᱵᱟᱨᱤ ᱠᱟᱱ ᱜᱮᱭᱟ᱾ ᱦᱮᱸ, ᱜᱟᱛᱮ ᱮᱵᱚᱝ ᱯᱷᱩᱞᱮᱭᱟ᱾ ᱛᱚ ᱠᱟᱹᱴᱤᱡ ᱪᱩᱞᱩᱝ ᱡᱟᱦᱟᱸ ᱫᱚ ᱢᱤᱱᱤᱝ ᱛᱮ ᱟᱞᱟᱫᱟ ᱜᱮᱭᱟ᱾ ᱩᱱᱠᱤᱱ ᱫᱚ ᱜᱟᱛᱮ ᱞᱮᱠᱟ ᱛᱮᱜᱮ ᱠᱤᱱ ᱛᱟᱦᱮᱸ ᱠᱟᱱᱟ, ᱥᱮ ᱯᱷᱩᱞᱮᱭᱟ ᱫᱚᱠᱤᱱ ᱵᱟᱝ ᱠᱟᱱᱟ᱾ ᱚᱱᱟᱜᱮ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ ᱠᱩᱠᱞᱤ, ᱚᱠᱟ ᱠᱟᱛᱷᱟ ᱫᱚ ᱡᱚᱛᱷᱟᱛ ᱵᱤᱪᱟᱹᱨ ᱠᱟᱛᱮ ᱛᱮᱞᱟ ᱮᱢ ᱢᱮ᱾ ᱢᱩᱥᱩᱡ ᱦᱟᱲᱟᱢ ᱫᱚ ᱰᱟᱹᱠᱥᱟᱹᱨᱤᱭᱟᱹ ᱚᱡᱷᱟ ᱠᱟᱱᱟᱭ᱾ ᱴᱷᱤᱠ ᱜᱮᱭᱟ᱾ ᱠᱩᱥᱩᱜᱷᱩᱴᱩ ᱦᱚᱲ ᱢᱩᱥᱩᱡ ᱦᱟᱲᱟᱢ ᱫᱚ ᱚᱡᱷᱟ ᱢᱮᱱᱛᱮ ᱵᱟᱝ ᱠᱚ ᱵᱟᱛᱟᱣᱮᱭᱟ᱾ ᱛᱚ ᱱᱚᱣᱟ ᱞᱮᱠᱟᱛᱮ ᱡᱟᱦᱟᱸ ᱫᱚ ᱱᱚᱰᱮ ᱛᱮᱞᱟ ᱚᱯᱥᱮᱱ ᱠᱚ ᱢᱮᱱᱟᱜ ᱟᱠᱟᱫᱟ, 1 ᱟᱨ 2 ᱵᱟᱱᱟᱨ ᱜᱮ ᱥᱟᱹᱨᱤᱭᱟ, ᱦᱮᱸᱥᱮ᱾ ᱵᱟᱱᱟᱨ ᱫᱚ ᱵᱟᱝ ᱥᱟᱹᱨᱤᱭᱟ, ᱠᱤᱱᱛᱩ ᱠᱩᱥᱩᱜᱷᱩᱴᱩ ᱦᱚᱲ ᱢᱩᱥᱩᱡ ᱦᱟᱲᱟᱢ ᱫᱚ ᱚᱡᱷᱟ ᱢᱮᱱᱛᱮ ᱠᱚ ᱵᱟᱝ ᱠᱚ ᱵᱟᱛᱟᱣᱮᱭᱟ, ᱱᱚᱣᱟ ᱫᱚ ᱮᱲᱮ ᱠᱟᱱᱟ᱾ ᱛᱟᱨ ᱢᱟᱱᱮ ᱱᱚᱣᱟᱴᱟᱜ ᱡᱟᱦᱟᱸ ᱚᱯᱥᱮᱱ ᱮ ᱠᱚᱨᱟᱣ, ᱱᱚᱣᱟ ᱫᱚ ᱠᱤᱱᱛᱩ ᱵᱷᱩᱞ ᱢᱮᱱᱟᱜ ᱟᱠᱟᱫᱟ, ᱦᱮᱸᱥᱮ᱾ ᱛᱚ ᱯᱨᱚᱛᱷᱚᱢ ᱨᱮᱱᱟᱜ ᱫᱚ ᱥᱟᱹᱨᱤ ᱠᱟᱱᱟ, ᱫᱤᱛᱤᱭᱚ ᱨᱮᱱᱟᱜ ᱦᱚᱸ ᱠᱤᱱᱛᱩ ᱪᱤᱠᱟᱹ ᱢᱟᱱᱟᱣᱮᱭᱟ ᱠᱚ᱾ ᱥᱟᱹᱨᱤᱭᱟ ᱵᱟᱝ ᱥᱟᱹᱨᱤᱭᱟ, ᱦᱮᱸ᱾ ᱚᱱᱴᱟᱜ ᱥᱤ ᱵᱟᱝ, ᱱᱚᱣᱟ ᱥᱤ ᱜᱮ ᱠᱚᱨᱟᱣ, ᱵᱟᱱᱟᱨ ᱜᱮ ᱥᱟᱹᱨᱤᱭᱟᱭ ᱞᱟᱹᱭ ᱠᱮᱫᱟ, ᱵᱟᱝ, ᱵᱟᱝ, ᱥᱟᱹᱨᱤ ᱫᱚ ᱵᱟᱝ ᱦᱩᱭᱩᱜᱼᱟ, ᱠᱤᱱᱛᱩ ᱵᱟᱝ ᱥᱟᱹᱨᱤ ᱞᱮᱠᱟᱱᱟᱜ ᱠᱟᱛᱷᱟ, ᱵᱟᱠᱚ ᱢᱟᱱᱟᱣ ᱵᱟᱛᱟᱣᱮᱭᱟ ᱠᱤ? ᱱᱚᱰᱮ ᱢᱤᱫᱴᱟᱝ ᱡᱟᱦᱟᱸ ᱫᱚ ᱵᱟᱝᱠᱚ ᱢᱟᱱᱟᱣ ᱵᱟᱛᱟᱣᱮᱭᱟ, ᱚᱱᱟ ᱠᱟᱛᱷᱟ ᱢᱤᱫᱴᱟᱝ ᱠᱟᱱᱟ, ᱵᱟᱝᱠᱚ ᱢᱟᱱᱟᱣ ᱵᱟᱛᱟᱣᱮᱭᱟ, ᱵᱟᱝᱠᱚ ᱵᱟᱛᱟᱣᱮᱭᱟ᱾ ᱛᱟᱦᱚᱞᱮ ᱠᱤᱱᱛᱩ ᱩᱱᱤ ᱫᱚ ᱡᱟᱦᱟᱸ ᱫᱚ ᱥᱟᱹᱜᱩᱱ ᱪᱤᱠᱟᱹ ᱞᱮᱫᱮᱭᱟᱭ, ᱵᱮᱥ ᱨᱩᱣᱟᱹᱲ ᱞᱮᱫᱮᱭᱟᱭ, ᱦᱮᱸ ᱥᱮ, ᱡᱟᱦᱟᱸ ᱟᱡᱟᱨ ᱨᱮ ᱯᱟᱲᱟᱣ ᱞᱮᱱ ᱛᱟᱦᱮᱸ ᱠᱟᱱᱟᱭ᱾ ᱱᱚᱰᱮ ᱫᱚ ᱠᱤᱱᱛᱩ ᱡᱟᱦᱟᱸ ᱫᱚ ᱢᱤᱫᱴᱟᱝ, ᱪᱮᱫ ᱮ ᱞᱟᱹᱭᱫᱟ, ᱢᱟᱱᱮ ᱢᱤᱫᱴᱟᱝ ᱠᱟᱛᱷᱟ ᱚᱱᱠᱟ ᱨᱟᱯᱟᱪᱟᱜ ᱠᱟᱱᱟ᱾ ᱛᱟᱨᱯᱚᱨᱮ ᱟᱱᱫᱟᱢᱟᱱ ᱨᱮ ᱡᱷᱚᱛᱚ ᱠᱚᱛᱮ ᱰᱷᱤᱯ ᱢᱮᱱᱟᱜ ᱟᱠᱟᱫᱟ ᱛᱤᱱᱟᱹᱜ? ᱱᱚᱣᱟ ᱨᱮᱱᱟᱜ ᱛᱮᱞᱟ ᱫᱚ ᱦᱩᱭᱩᱜ ᱠᱟᱱᱟ ᱱᱚᱰᱮ 572ᱴᱤ᱾ ᱥᱮ ᱱᱚᱣᱟ ᱦᱩᱭᱩᱜ ᱠᱟᱱᱟ ᱥᱩᱭ ᱞᱟᱹᱱᱟᱹᱭ ᱥᱮ ᱥᱚᱦᱤ ᱛᱮᱞᱟ᱾ ᱤᱱᱟᱹ ᱯᱚᱨᱮ ᱟᱱᱫᱟᱢᱟᱱ ᱨᱮᱭᱟᱜ ᱛᱤᱱᱟᱹᱜ ᱜᱚᱴᱟᱝ ᱰᱷᱤᱯ ᱨᱮ ᱦᱚᱲ ᱠᱚᱠᱚ ᱜᱤᱨᱟᱹᱵᱟᱹᱥᱤ ᱞᱮᱱᱟ? 170ᱴᱤ, 130ᱴᱤ, 110ᱴᱤ, 130ᱴᱤ, 120ᱴᱤ, 140ᱴᱤ᱾ ᱛᱚ ᱱᱤᱛᱚᱜ ᱴᱷᱤᱠ ᱫᱤᱥᱟᱹ ᱵᱟᱝ ᱦᱤᱡᱩᱜ ᱠᱟᱱᱟ᱾ ᱛᱚ ᱢᱤᱫᱴᱟᱝ ᱱᱚᱰᱮ ᱡᱟᱦᱟᱸᱭ ᱛᱮ ᱠᱚᱨᱟᱣ ᱠᱟᱫᱟ 130ᱴᱤ ᱰᱷᱤᱯ ᱨᱮ ᱚᱸᱰᱮᱱ ᱠᱚ ᱦᱚᱲ ᱠᱚ ᱜᱤᱨᱟᱹᱵᱟᱹᱥᱤ ᱠᱟᱛᱮ ᱢᱮᱱᱟᱜ ᱟᱠᱟᱫ ᱠᱚᱣᱟ᱾ ᱤᱱᱟᱹ ᱯᱚᱨᱮ ᱟᱱᱫᱟᱢᱟᱱ ᱫᱚ ᱚᱠᱟ ᱥᱟᱜᱚᱨ ᱨᱮ ᱢᱮᱱᱟᱜ ᱟᱠᱟᱫᱟ? ᱵᱚᱝᱜᱳᱯ ᱥᱟᱜᱚᱨ ᱥᱮ ᱵᱷᱟᱨᱚᱛ ᱢᱚᱦᱟᱥᱟᱜᱚᱨ, ᱞᱳᱦᱤᱛ ᱥᱟᱜᱚᱨ ᱥᱮ ᱟᱴᱞᱟᱱᱴᱤᱠ ᱢᱚᱦᱟᱥᱟᱜᱚᱨ? ᱛᱚ ᱱᱚᱣᱟ ᱫᱚ ᱦᱩᱭᱩᱜ ᱠᱟᱱᱟ ᱵᱚᱝᱜᱳᱯ ᱥᱟᱜᱚᱨ, ᱡᱟᱦᱟᱸ ᱫᱚ ᱚᱯᱥᱮᱱ ᱮ ᱨᱮᱱᱟᱜ ᱜᱮ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ, ᱦᱮᱸ ᱥᱮ᱾ ᱤᱱᱟᱹ ᱯᱚᱨᱮᱨ ᱠᱩᱠᱞᱤ ᱡᱟᱦᱟᱸ ᱫᱚ ᱢᱮᱱᱟᱜ ᱟᱠᱟᱫᱟ, ᱡᱟᱦᱟᱸ ᱫᱚᱵᱚᱱ ᱧᱮᱞᱮᱫ ᱠᱟᱱᱟ, ᱥᱟᱹᱦᱤᱡ ᱠᱚ ᱥᱟᱶ ᱜᱚᱴᱷᱚᱱ ᱠᱚ ᱢᱤᱞᱟᱹᱣ ᱢᱮ᱾ ᱱᱚᱰᱮ A column ᱮᱵᱚᱝ B column ᱞᱮᱠᱟᱛᱮ ᱢᱮᱱᱟᱜ ᱟᱠᱟᱫᱟ, ᱡᱟᱦᱟᱸ ᱫᱚ ᱱᱚᱰᱮ ᱵᱚᱱ ᱧᱮᱞ ᱫᱟᱲᱮᱭᱟᱜ ᱠᱟᱱᱟ ᱢᱤᱫᱴᱟᱝ ᱥᱟᱞ ᱢᱮᱱᱟᱜ ᱟᱠᱟᱫᱟ ᱮᱵᱚᱝ ᱚᱱᱟ ᱫᱚ ᱚᱠᱟᱴᱟᱜ ᱥᱟᱶᱛᱮ ᱢᱤᱞᱟᱹᱜ ᱠᱟᱱᱟ, ᱦᱮᱸᱥᱮ᱾ ᱱᱚᱰᱮ ᱵᱚᱱ ᱧᱮᱞ ᱮᱫᱟ 1868, 1792, 1855 ᱟᱨ 1857᱾ ᱥᱤᱫᱩ ᱠᱟᱹᱱᱦᱩ ᱦᱩᱞ ᱥᱮᱸᱜᱮᱞ ᱠᱤᱱ ᱞᱟᱜᱟᱣ ᱞᱮᱫᱟ᱾ ᱠᱚᱨᱱᱳᱣᱟᱞᱤᱥ ᱵᱚᱱᱫᱤ ᱦᱩᱞᱜᱟᱹᱨᱤᱭᱟᱹ ᱠᱚ ᱟᱛᱮᱫ ᱩᱯᱚᱱᱤᱵᱮᱥᱤᱠ ᱮ ᱛᱷᱟᱯᱚᱱ ᱞᱮᱫᱟ᱾ ᱦᱮᱸ, ᱢᱚᱦᱟᱵᱤᱫᱨᱳᱦᱚ ᱦᱩᱭ ᱞᱮᱱᱟ ᱟᱨ ᱰᱚᱠᱴᱚᱨ J.P. ᱣᱟᱞᱠᱟᱨᱟᱜ ᱟᱹᱭᱩᱨ ᱛᱮ ᱯᱳᱨᱴ ᱵᱞᱮᱭᱟᱨ ᱡᱟᱦᱟᱡᱽ ᱜᱷᱟᱴ ᱨᱮ ᱡᱟᱦᱟᱡᱽ ᱮ ᱪᱤᱠᱟᱹ ᱞᱮᱫᱟ, ᱫᱷᱟᱨᱮ ᱞᱮᱫᱟ᱾ ᱱᱚᱣᱟ ᱞᱮᱠᱟᱛᱮ ᱡᱟᱦᱟᱸ ᱫᱚ ᱟᱵᱚ ᱡᱩᱫᱤ ᱵᱚᱱ ᱢᱤᱞᱟᱹᱣᱟ ᱮᱵᱚᱝ ᱛᱟᱨᱯᱚᱨᱮ ᱠᱚᱞᱟᱢ ᱨᱮ ᱚᱠᱟ ᱞᱮᱠᱟ ᱦᱩᱭᱩᱜ ᱠᱟᱱᱟ ᱟᱵᱚ ᱵᱚᱱ ᱧᱮᱞᱟ᱾ 1855 ᱡᱟᱦᱟᱸ ᱫᱚᱵᱚᱱ ᱵᱟᱲᱟᱭᱟ ᱥᱤᱫᱩ ᱠᱟᱹᱱᱦᱩ ᱦᱩᱞ ᱠᱤᱱ ᱞᱟᱜᱟᱣ ᱞᱮᱫ ᱛᱟᱦᱮᱸ ᱠᱟᱱᱟ᱾ ᱤᱱᱟᱹ ᱯᱚᱨᱮ 1868 ᱨᱮ ᱡᱟᱦᱟᱸ ᱫᱚ ᱡᱩᱫᱤ ᱵᱚᱱ ᱧᱮᱞᱟ, ᱡᱟᱦᱟᱸ ᱫᱚ ᱛᱟᱨᱯᱚᱨᱮ ᱦᱩᱭᱩᱜ ᱠᱟᱱᱟ 1792, 1857, ᱡᱟᱦᱟᱸ ᱫᱚ ᱱᱚᱣᱟᱴᱟᱜ ᱠᱟᱱᱟ᱾ ᱛᱟᱨᱯᱚᱨᱮ ᱱᱚᱣᱟ ᱠᱤᱱ ᱡᱟᱦᱟᱸ ᱫᱚ ᱢᱚᱦᱟᱵᱤᱫᱨᱳᱦᱚ ᱵᱟ 1857, 1857, 1757᱾ ᱫᱚ 1857 ᱦᱩᱭᱩᱜᱼᱟ ᱱᱚᱣᱟᱴᱟᱜ ᱫᱚ, ᱦᱮᱸᱥᱮ᱾ ᱱᱚᱣᱟ ᱫᱚ 1857, ᱱᱚᱣᱟ ᱫᱚ ᱱᱚᱣᱟ᱾ ᱛᱟᱨᱯᱚᱨᱮ 1792 ᱠᱚᱨᱱᱳᱣᱟᱞᱤᱥ ᱵᱚᱱᱫᱤ ᱩᱯᱚᱱᱤᱵᱮᱥᱤᱠ ᱫᱚ ᱵᱟᱝ ᱠᱟᱱᱟ, ᱱᱚᱣᱟᱴᱟᱜ ᱫᱚ ᱵᱟᱝ ᱠᱟᱱᱟ᱾ ᱡᱟᱭᱦᱳᱠ, ᱱᱚᱰᱮ ᱠᱟᱹᱴᱤᱡ ᱢᱤᱥᱴᱮᱠ ᱤᱭᱟᱹᱜ ᱠᱟᱱᱟ, ᱡᱮ ᱚᱠᱟ ᱠᱚ ᱴᱷᱤᱠ ᱵᱟᱝ ᱥᱟᱹᱦᱤ ᱤᱭᱟᱹᱜ ᱠᱟᱱᱟ᱾ ᱱᱚᱣᱟ ᱥᱟᱶᱛᱮ ᱱᱚᱣᱟ ᱮᱵᱚᱝ ᱱᱚᱣᱟ ᱥᱟᱶᱛᱮ ᱱᱚᱣᱟ, ᱵᱟᱹᱠᱤ ᱫᱚ ᱱᱚᱣᱟ ᱞᱟᱹᱭ ᱦᱩᱭ ᱞᱮᱱᱟ, ᱱᱚᱣᱟ ᱱᱚᱝᱠᱟ ᱞᱮᱠᱟᱛᱮ ᱱᱚᱣᱟ ᱨᱮᱱᱟᱜ ᱡᱟᱦᱟᱸ ᱥᱛᱚᱢᱵᱷᱚ A column ᱮᱵᱚᱝ B column ᱢᱤᱞᱟᱹᱣ ᱨᱮᱱᱟᱜ ᱥᱛᱚᱢᱵᱷᱚ ᱫᱚ ᱱᱚᱝᱠᱟ ᱠᱟᱛᱮ ᱢᱤᱞᱟᱹᱣ ᱦᱩᱭᱩᱜᱼᱟ᱾ ᱛᱚ AD, ᱦᱮᱸ, 2B, 3A, ᱡᱟᱦᱟᱸᱴᱟᱜ ᱛᱮᱞᱟ ᱠᱚᱨᱟᱣ ᱮᱱᱟ ᱚᱱᱟᱴᱟᱜ ᱜᱮ ᱛᱮᱞᱟ ᱮᱢ ᱠᱟᱫᱟᱭ᱾ ᱤᱱᱟᱹ ᱯᱚᱨᱮ ᱵᱚᱱ ᱧᱮᱞᱟ ᱡᱮ ᱠᱳᱞᱠᱟᱛᱟ ᱠᱷᱚᱱ ᱯᱳᱨᱴ ᱵᱞᱮᱭᱟᱨ ᱫᱚ ᱥᱟᱺᱜᱤᱧᱟ ᱛᱤᱱᱟᱹᱜ? 1200 ᱠᱤᱢᱤ, ᱛᱟᱨᱯᱚᱨᱮ 1300 ᱠᱤᱢᱤ, 1400 ᱠᱤᱢᱤ ᱮᱵᱚᱝ 1500 ᱠᱤᱢᱤ᱾ ᱚᱸᱰᱮ ᱛᱮᱞᱟ ᱡᱟᱦᱟᱸᱭ ᱮᱢᱮᱫ ᱠᱟᱱᱟ 1200 ᱠᱤᱢᱤ ᱥᱟᱺᱜᱤᱧᱟ ᱠᱳᱞᱠᱟᱛᱟ ᱠᱷᱚᱱᱟᱜ᱾ ᱱᱩᱠᱩ ᱜᱮ ᱦᱟᱯᱮᱱ ᱫᱤᱱ ᱨᱮᱱ ᱞᱟᱹᱣᱲᱤᱭᱟᱹ᱾ ᱱᱚᱣᱟ ᱜᱟᱨ ᱪᱤᱱᱦᱟᱹ ᱟᱹᱲᱟᱹ ᱫᱚ ᱠᱟᱱᱟ ᱢᱟᱲᱛᱮ ᱩᱧᱩᱢ, ᱵᱩᱴᱟᱹᱧ ᱩᱧᱩᱢ, ᱵᱮᱵᱩᱴᱟᱹᱧ ᱩᱧᱩᱢ ᱟᱨ ᱩᱱᱩᱫᱩᱜ ᱩᱧᱩᱢ᱾ ᱱᱩᱠᱩ ᱜᱮ ᱡᱚᱛᱷᱟᱛ ᱛᱮᱞᱟᱭ ᱠᱚᱨᱟᱣ D ᱨᱮᱱᱟᱜ ᱚᱯᱥᱮᱱ ᱜᱮ ᱦᱩᱭᱩᱜᱼᱟ, ᱦᱮᱸᱥᱮ᱾ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱟᱠᱟᱫᱟ, ᱪᱮᱫ ᱫᱟ ᱡᱮ ᱮᱢ ᱟᱠᱟᱱ ᱚᱠᱟ ᱡᱟᱱᱟᱝ ᱟᱹᱲᱟᱹ ᱡᱚᱲ ᱨᱮ ᱦᱤᱲᱤᱡ ᱢᱮᱱᱟᱜ ᱟᱠᱟᱫᱟ? ᱦᱟᱛᱚᱢ ᱠᱩᱢᱟᱹᱝ, ᱛᱟᱨᱯᱚᱨᱮ ᱵᱤᱛᱠᱤᱞ ᱯᱮᱴᱷᱟᱲ, ᱟᱡᱤᱛ ᱟᱡᱽᱱᱟᱨ, ᱢᱟᱱᱚᱛᱟᱱᱤ ᱢᱟᱱᱚᱛᱟᱱ, ᱡᱟᱦᱟᱸ ᱫᱚ ᱚᱸᱰᱮ ᱢᱮᱱᱟᱜ ᱠᱟᱫᱟ ᱚᱯᱥᱮᱱ B ᱨᱮᱱᱟᱜ A ᱟᱨ 4᱾ ᱦᱟᱛᱚᱢ ᱠᱩᱢᱟᱹᱝ ᱴᱷᱤᱠ ᱜᱮᱭᱟ, ᱵᱤᱛᱠᱤᱞ ᱟᱨ ᱯᱮᱴᱷᱟᱲ ᱚᱱᱴᱟᱜ ᱫᱚ ᱠᱤᱱᱛᱩ ᱵᱷᱩᱞ ᱢᱮᱱᱟᱜ ᱟᱠᱟᱫᱟ᱾ ᱵᱤᱛᱠᱤᱞ ᱟᱨ ᱯᱮᱴᱷᱟᱲ ᱫᱚ ᱵᱟᱝ ᱦᱩᱭᱩᱜᱼᱟ, ᱵᱟᱱᱟᱨ ᱜᱮ ᱠᱤᱱᱛᱩ ᱠᱩᱲᱤ ᱡᱟᱱᱟᱝ ᱠᱟᱱᱟ, ᱦᱮᱸ ᱥᱮ᱾ ᱛᱚ ᱱᱚᱣᱟᱴᱟᱜ ᱵᱷᱩᱞ ᱢᱮᱱᱟᱜ ᱟᱠᱟᱫᱟ᱾ 2 ᱟᱨ 3, ᱟᱡᱤᱛ ᱟᱡᱽᱱᱟᱨ᱾ ᱱᱚᱣᱟ ᱠᱤ ᱱᱚᱣᱟᱴᱟᱜ ᱟᱡᱤᱛ ᱟᱨ ᱟᱡᱽᱱᱟᱨ ᱢᱤᱫ ᱦᱚᱲ ᱜᱮ ᱞᱟᱹᱭᱚᱜᱼᱟᱭ, ᱦᱮᱸ ᱥᱮ᱾ 2 ᱟᱨ 3 ᱨᱮᱱᱟᱜ ᱵᱷᱩᱞ ᱨᱮᱱᱟᱜ ᱚᱯᱥᱮᱱ B ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ, ᱡᱩᱫᱤ ᱵᱚᱱ ᱧᱮᱞᱟ ᱡᱟᱱᱟᱝ ᱞᱮᱠᱟᱛᱮ, ᱦᱮᱸ ᱥᱮ᱾ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱠᱟᱫᱟ, ᱟᱵᱚᱣᱟᱜ ᱟᱨ ᱦᱚᱲ ᱠᱚ ᱫᱚ ᱠᱟᱱᱟ ᱢᱟᱲᱟᱝ ᱜᱚᱨᱚᱱ ᱟᱨ ᱥᱟᱺᱜᱤᱧ ᱜᱚᱨᱚᱱ, ᱥᱟᱢᱟᱝ ᱜᱚᱨᱚᱱ ᱟᱨ ᱢᱟᱲᱟᱝ ᱜᱚᱨᱚᱱ, ᱥᱟᱺᱜᱤᱧ ᱜᱚᱨᱚᱱ ᱟᱨ ᱥᱟᱢᱟᱝ ᱜᱚᱨᱚᱱ, ᱢᱟᱲᱟᱝ ᱜᱚᱨᱚᱱ ᱟᱨ ᱥᱟᱢᱟᱝ ᱜᱚᱨᱚᱱ᱾ ᱟᱵᱚᱣᱟᱜ ᱟᱨ ᱦᱚᱲ ᱠᱚ᱾ ᱤᱱᱟᱹ ᱯᱚᱨᱮ ᱢᱟᱱᱚᱛᱟᱱ ᱟᱨ ᱨᱚᱯᱚᱲ ᱟᱹᱲᱟᱹ ᱠᱤᱱ ᱢᱩᱫᱽ ᱨᱮᱫᱚ ᱡᱚᱛᱚ ᱞᱟᱜᱟᱣ ᱢᱮᱱᱟᱜᱼᱟ᱾ ᱥᱚᱸᱜᱮᱱ ᱟᱨ ᱟᱹᱲᱟᱹ ᱟᱜᱟᱛ᱾ ᱥᱚᱸᱜᱮᱱ, ᱟᱹᱲᱟᱹ ᱟᱜᱟᱛ ᱟᱨ ᱥᱚᱸᱜᱮᱱ᱾ ᱚᱱᱟ ᱦᱩᱭᱩᱜᱼᱟ ᱥᱩᱭ ᱞᱟᱹᱱᱟᱹᱭ ᱥᱮ ᱥᱩᱭ ᱛᱟᱞᱟ᱾ ᱥᱟᱢᱟᱝ ᱜᱚᱨᱚᱱ ᱥᱟᱸᱜᱮ ᱜᱚᱴᱟᱝ ᱨᱮᱭᱟᱜ ᱫᱟᱹᱭᱠᱟᱹ ᱫᱚ ᱚᱠᱟ ᱠᱟᱱᱟ? ᱛᱚ ᱱᱚᱰᱮ ᱧᱮᱞ ᱛᱮᱜᱮ ᱯᱮ ᱡᱟᱦᱟᱸ ᱠᱩᱠᱞᱤ ᱠᱚ ᱱᱚᱜᱼᱚᱭ ᱵᱚᱱ ᱧᱮᱞᱮᱫ ᱠᱟᱱᱟ, ᱛᱟᱦᱟ ᱫᱚ ᱟᱵᱚ ᱡᱟᱦᱟᱸ ᱧᱮᱞ ᱛᱮᱱᱟᱜ ᱢᱮᱱ ᱴᱚᱯᱤᱠ ᱥᱮ ᱯᱚᱭᱮᱱᱴ ᱥᱮ ᱩᱫᱽᱫᱮᱥᱥᱚ ᱠᱟᱱᱟ ᱱᱚᱣᱟ ᱠᱩᱠᱞᱤ᱾ ᱟᱵᱚ ᱵᱚᱱ ᱧᱮᱞ ᱫᱟᱲᱮᱭᱟᱜ ᱠᱟᱱᱟ ᱡᱮ ᱫᱟᱨᱟᱠᱟᱱ 14 ᱥᱮᱯᱴᱮᱢᱵᱚᱨ ᱡᱟᱦᱟᱸ SSC ᱵᱤᱱᱤᱰ ᱦᱩᱭᱩᱜᱼᱟ ᱮᱵᱚᱝ ᱡᱟᱦᱟᱸ ᱞᱮᱠᱟ ᱠᱩᱠᱞᱤ ᱦᱮᱡ ᱫᱟᱲᱮᱭᱟᱜᱼᱟ, ᱛᱚ ᱱᱚᱰᱮ ᱠᱷᱚᱱ ᱟᱵᱚ ᱵᱚᱱ ᱧᱮᱞ ᱫᱟᱲᱮᱭᱟᱜ ᱠᱟᱱᱟ᱾ ᱢᱟᱞᱤᱱ ᱟᱨ ᱥᱚᱦᱟᱜᱽ ᱛᱟᱹᱠᱤᱱ ᱫᱚᱠᱤᱱ ᱯᱟᱲᱦᱟᱣ ᱞᱮᱱᱟ ᱨᱟᱱᱤᱵᱟᱸᱫᱷ ᱦᱟᱭ ᱥᱠᱩᱞ ᱨᱮ, ᱦᱮᱸᱥᱮ᱾ ᱤᱱᱟᱹ ᱯᱚᱨᱮ ᱫᱚ ᱠᱩᱠᱞᱤ, ᱚᱱᱟᱜᱮ ᱢᱩᱪᱟᱹᱫ ᱠᱩᱠᱞᱤ ᱠᱟᱱᱟ᱾ ᱛᱚ ᱢᱟᱞᱤᱱᱤᱭᱟᱜ ᱵᱟᱯᱞᱟ ᱵᱟᱝ ᱦᱩᱭ ᱨᱮᱱᱟᱜ ᱚᱡᱮ ᱫᱚ ᱪᱮᱫ ᱠᱟᱱᱟ? ᱚᱞᱚᱜ ᱛᱮᱭ ᱱᱤᱠᱚᱢ ᱜᱮᱭᱟ, ᱩᱢᱮᱨ ᱯᱟᱨᱚᱢ ᱟᱠᱟᱱ ᱛᱟᱭᱟ, ᱪᱟᱹᱠᱨᱤ ᱵᱟᱹᱜᱤ ᱵᱟᱭ ᱨᱮᱵᱮᱱ ᱠᱟᱱᱛᱮ, ᱪᱟᱹᱠᱨᱤ ᱵᱟᱭ ᱧᱟᱢ ᱞᱮᱫ ᱛᱮ᱾ ᱚᱯᱥᱮᱱ ᱥᱤ ᱨᱮᱱᱟᱜ ᱦᱩᱭᱩᱜ ᱠᱟᱱᱟ ᱥᱩᱦᱤ ᱞᱟᱹᱱᱟᱹᱭ ᱥᱮ ᱥᱩᱦᱤ ᱛᱮᱞᱟ ᱠᱟᱱᱟ, ᱦᱮᱸ ᱥᱮ᱾ ᱪᱟᱹᱠᱨᱤ ᱵᱟᱹᱜᱤ ᱵᱟᱭ ᱨᱮᱵᱮᱱ ᱞᱮᱱᱛᱮ ᱩᱱᱤᱭᱟᱜ ᱵᱟᱯᱞᱟ ᱠᱤᱱᱛᱩ ᱵᱟᱝ ᱦᱩᱭ ᱠᱟᱱ ᱛᱟᱭᱟ, ᱱᱤᱛᱚᱜ ᱠᱤᱱᱛᱩ ᱱᱚᱣᱟ ᱫᱚ ᱰᱟᱺᱜᱩᱣᱟᱹ ᱛᱮ ᱢᱮᱱᱟᱭ ᱠᱟᱫᱮᱭᱟ, ᱦᱮᱸ ᱥᱮ᱾ ᱴᱮᱠᱥᱴ ᱮᱵᱚᱝ ᱚᱠᱟ ᱞᱮᱠᱟ ᱠᱩᱠᱞᱤ ᱠᱚ ᱱᱚᱣᱟ ᱵᱚᱱ ᱧᱮᱞ ᱠᱮᱫᱟ᱾ ᱛᱟᱨᱯᱚᱨ ᱱᱚᱰᱮ ᱫᱚ ᱦᱩᱭᱩᱜ ᱠᱟᱱᱟ ᱨᱟᱱᱤᱵᱟᱸᱫᱷ ᱦᱟᱭ ᱥᱠᱩᱞ ᱨᱮᱠᱤᱱ ᱯᱟᱲᱦᱟᱣ ᱞᱮᱱᱟ ᱥᱚᱦᱟᱜᱽ ᱟᱨ ᱢᱟᱞᱤᱱᱤ᱾ ᱤᱱᱟᱹ ᱯᱚᱨᱮ ᱡᱟᱦᱟᱸ ᱠᱩᱠᱞᱤ ᱠᱚᱵᱚᱱ ᱧᱮᱞ ᱞᱟᱹᱜᱤᱫ, ᱚᱱᱟ ᱠᱩᱠᱞᱤ ᱠᱚ ᱧᱮᱞ ᱠᱟᱛᱮ ᱡᱟᱦᱟᱸ ᱫᱚ ᱡᱮ ᱚᱱᱚᱞᱤᱭᱟᱹ ᱦᱮᱞᱢᱮᱞ ᱫᱚ ᱦᱩᱭ ᱞᱮᱱᱟ ᱯᱩᱨᱩᱞᱤᱭᱟᱹ, ᱡᱷᱟᱲᱜᱨᱟᱢ, ᱵᱚᱨᱫᱷᱚᱢᱟᱱ, ᱵᱟᱸᱠᱩᱲᱟ᱾ ᱱᱚᱰᱮ ᱡᱟᱦᱟᱸ ᱞᱮᱫᱟᱭ ᱵᱟᱸᱠᱩᱲᱟ ᱨᱮ ᱚᱱᱚᱞᱤᱭᱟᱹ ᱦᱮᱞᱢᱮᱞ, ᱡᱟᱦᱟᱸ ᱫᱚ ᱢᱟᱞᱤᱱᱤ ᱟᱨ ᱥᱚᱦᱟᱜᱽ ᱛᱟᱹᱠᱤᱱ ᱠᱤᱱ ᱚᱱᱟ ᱦᱮᱞᱢᱮᱞ ᱨᱮᱠᱤᱱ ᱪᱟᱞᱟᱣ ᱞᱮᱱᱟ ᱵᱟᱱᱟ ᱦᱚᱲ ᱜᱮ, ᱠᱤᱱᱛᱩ ᱚᱸᱰᱮ ᱫᱚ ᱵᱟᱹᱠᱤᱱ ᱧᱮᱯᱮᱞ ᱞᱮᱱᱟ᱾ ᱡᱟᱦᱟᱸ ᱫᱚ ᱵᱟᱥ ᱜᱟᱹᱰᱤ ᱛᱮ ᱡᱚᱠᱷᱚᱱ ᱟᱹᱠᱤᱱ ᱚᱲᱟᱜ ᱛᱮᱠᱤᱱ ᱨᱩᱣᱟᱹᱲ ᱠᱟᱱᱟ, ᱩᱱ ᱚᱠᱛᱚ ᱟᱹᱠᱤᱱᱟᱜ ᱠᱟᱛᱷᱟ ᱠᱤᱱ ᱜᱟᱯᱟᱞ ᱢᱟᱨᱟᱣᱮᱫ ᱛᱟᱦᱮᱸᱫ᱾ ᱟᱨ ᱟᱹᱠᱤᱱ ᱫᱚ ᱚᱠᱟ ᱨᱮᱠᱤᱱ ᱪᱟᱞᱟᱣ ᱞᱮᱱᱟ, ᱩᱱ ᱫᱚᱠᱤᱱ ᱞᱟᱹᱭᱫᱟ ᱡᱮ ᱵᱟᱝᱢᱟ ᱵᱟᱸᱠᱩᱲᱟ ᱨᱮ ᱡᱟᱦᱟᱸ ᱚᱱᱚᱞᱤᱭᱟᱹ ᱦᱮᱞᱢᱮᱞ ᱛᱟᱦᱮᱸ ᱠᱟᱱᱟ᱾ 12 ᱠᱞᱟᱥ ᱨᱮᱭᱟᱜ ᱵᱤᱱᱤᱰ ᱯᱟᱥ ᱠᱟᱛᱮ BSc training ᱦᱟᱛᱟᱣ ᱟᱠᱟᱫᱟᱭ ᱚᱠᱚᱭ? ᱥᱳᱦᱟᱜ᱾ ᱛᱚ ᱱᱚᱰᱮ ᱡᱟᱦᱟᱸ ᱦᱩᱭᱩᱜ ᱠᱟᱱᱟ, ᱱᱚᱣᱟ ᱫᱚ ᱥᱚᱦᱤ ᱞᱮᱱᱟ ᱥᱮ ᱥᱚᱦᱤ ᱛᱮᱞᱟ ᱠᱟᱱᱟᱭ ᱠᱚᱨᱟᱣ ᱟᱠᱟᱫᱟ᱾ ᱤᱱᱟᱹ ᱯᱚᱨᱮ ᱡᱟᱦᱟᱸ ᱵᱚᱱ ᱧᱮᱞᱟ ᱡᱮ ᱟᱞᱚᱢ ᱪᱤᱱᱛᱟᱹᱭᱟ, ᱟᱢ ᱞᱟᱹᱜᱤᱫ ᱦᱚᱸ ᱥᱤᱴ ᱤᱧ ᱫᱚᱦᱚ ᱟᱠᱟᱫᱟ, ᱱᱚᱣᱟ ᱫᱚ ᱢᱟᱞᱤᱱᱤ ᱥᱳᱦᱟᱜ ᱮ ᱢᱮᱛᱟᱭ ᱠᱟᱱᱟ, ᱦᱮᱸ ᱥᱮ? ᱱᱚᱣᱟ ᱦᱚᱸ ᱴᱷᱤᱠ ᱥᱚᱦᱤ ᱞᱮᱱᱟ ᱥᱮ ᱥᱚᱦᱤ ᱛᱮᱞᱟ ᱜᱮ ᱠᱚᱨᱟᱣ ᱟᱠᱟᱫᱟᱭ᱾ ᱤᱱᱟᱹ ᱯᱚᱨᱮ ᱟᱹᱠᱤᱞ ᱚᱱᱚᱬᱦᱮ ᱫᱚᱭ ᱚᱞ ᱟᱠᱟᱫᱟ, ᱡᱟᱦᱟᱸ ᱫᱚ ᱱᱚᱰᱮ ᱵᱚᱱ ᱧᱮᱞ ᱮᱫᱟ ᱡᱮ ᱥᱟᱹᱫᱷᱩ ᱨᱟᱢᱪᱟᱸᱫᱽ ᱢᱩᱨᱢᱩ᱾ ᱱᱚᱣᱟ ᱦᱚᱸ ᱴᱷᱤᱠ ᱛᱮᱞᱟ ᱠᱟᱱ ᱜᱮᱭᱟ, ᱥᱮ ᱡᱚᱛᱷᱟᱛ ᱛᱮᱞᱟ᱾ ᱪᱤᱠᱟᱹ ᱠᱟᱛᱮ ᱵᱩᱥᱟᱹᱲ ᱡᱚᱝ ᱟᱵᱚᱱ? ᱱᱚᱰᱮ ᱫᱚ ᱪᱮᱫ ᱵᱩᱥᱟᱹᱲ ᱨᱮᱱᱟᱜ ᱠᱟᱛᱷᱟ? ᱟᱹᱠᱤᱞ ᱢᱮᱫ᱾ ᱱᱚᱣᱟ ᱴᱷᱤᱠ ᱜᱮ ᱥᱮ ᱥᱚᱦᱤ ᱛᱮᱞᱟ ᱜᱮ ᱠᱚᱨᱟᱣ ᱠᱟᱫᱟ᱾ ᱡᱟᱹᱛ ᱫᱷᱚᱨᱚᱢ ᱛᱚᱨᱟᱣ ᱛᱟᱵᱚᱱᱟᱠᱚ ᱟᱹᱠᱤᱞᱟᱱ ᱠᱚ, ᱵᱤᱵᱩᱪᱟᱱ ᱠᱚ᱾ ᱱᱚᱣᱟ ᱦᱚᱸ ᱡᱚᱛᱷᱟᱛ ᱛᱮᱞᱟ ᱜᱮ ᱠᱚᱨᱟᱣ ᱠᱟᱫᱟ, ᱢᱮᱱᱫᱚ ᱟᱹᱠᱤᱞᱟᱱ ᱠᱚᱜᱮ ᱟᱵᱚᱣᱟᱜ ᱡᱟᱹᱛ ᱫᱷᱚᱨᱚᱢ ᱠᱚ ᱛᱚᱨᱟᱣᱟ᱾ ᱟᱵᱚᱱ ᱨᱮᱭᱟᱜ ᱡᱟᱦᱟᱸ ᱛᱚᱨᱟ ᱟᱹᱠᱤᱞ ᱨᱮᱭᱟᱜ ᱰᱟᱦᱟᱨ ᱩᱫᱩᱜᱟ, ᱵᱟᱹᱛᱤ, ᱡᱟᱹᱛᱤ, ᱥᱟᱶᱛᱟ, ᱥᱟᱶᱦᱮᱫ᱾ ᱥᱮ ᱰᱟᱦᱟᱨ ᱠᱷᱩᱫᱟᱹᱣ, ᱯᱟᱠᱟ ᱚᱲᱟᱜ ᱨᱮ ᱯᱮᱨᱮᱡ ᱢᱮ᱾ ᱱᱚᱣᱟ ᱠᱚ ᱪᱮᱫ ᱞᱮᱠᱟᱱ ᱠᱚ? ᱚᱱᱟ ᱨᱮᱭᱟᱜ, ᱟᱵᱚᱱ ᱨᱮᱭᱟᱜ ᱛᱟᱨᱟ ᱟᱹᱠᱤᱞ ᱨᱮᱭᱟᱜ ᱰᱟᱦᱟᱨ ᱠᱷᱩᱫᱟᱹᱣ, ᱯᱟᱠᱟ ᱚᱲᱟᱜ ᱯᱮᱨᱮᱡ ᱢᱮ᱾ ᱱᱚᱣᱟ ᱟᱵᱟᱨ ᱪᱮᱫ ᱞᱮᱠᱟ ᱚᱞ ᱨᱮ? 32 ᱱᱟᱢᱵᱟᱨᱟᱜ ᱠᱩᱠᱞᱤ᱾ ᱡᱟᱭᱦᱳᱠ, ᱱᱚᱰᱮ ᱠᱟᱹᱴᱤᱡ ᱦᱮᱞᱢᱮᱞ, ᱜᱳᱞᱢᱟᱞ ᱠᱟᱱᱟ᱾ ᱛᱚ ᱱᱚᱰᱮ ᱵᱚᱱ ᱧᱮᱞ ᱠᱮᱫᱟ ᱡᱟᱦᱟᱸ ᱫᱚ ᱢᱮᱱ ᱴᱚᱯᱤᱠ ᱨᱮᱵᱚᱱ ᱦᱮᱡ ᱞᱮᱱᱜᱮ, ᱡᱟᱦᱟᱸ ᱫᱚ ᱠᱩᱠᱞᱤ ᱠᱚᱵᱚᱱ ᱧᱮᱞ ᱠᱮᱫᱟ ᱚᱠᱟ ᱞᱮᱠᱟᱱ ᱴᱟᱭᱤᱯᱟᱜ ᱠᱩᱠᱞᱤ ᱠᱚ ᱦᱤᱡᱩᱜ ᱠᱟᱱᱟ, ᱮᱵᱚᱝ ᱚᱱᱟ ᱞᱮᱠᱟᱛᱮ ᱡᱟᱦᱟᱸ ᱫᱚ 14 ᱛᱟᱹᱨᱤᱠᱷ ᱠᱷᱚᱱ 14 ᱥᱮᱯᱴᱮᱢᱵᱚᱨ, ᱡᱟᱦᱟᱸ ᱱᱚᱰᱮ ᱛᱤᱱᱟᱹᱜ ᱠᱩᱠᱞᱤ, ᱮᱵᱚᱝ ᱡᱩᱫᱤ ᱵᱚᱱ ᱧᱮᱞᱟ ᱥᱟᱢᱟᱝ ᱜᱚᱲᱦᱚᱱ ᱠᱷᱚᱱᱟᱜ ᱠᱩᱠᱞᱤ ᱚᱠᱟ ᱞᱮᱠᱟ ᱦᱮᱡ ᱟᱠᱟᱱᱟ, ᱦᱮᱸ ᱥᱮ? ᱛᱟᱨᱯᱚᱨᱮ ᱵᱚᱱ ᱧᱮᱞᱮᱫ ᱠᱟᱱᱟ ᱡᱟᱱᱟᱝ ᱠᱷᱚᱱᱟᱜ ᱠᱩᱠᱞᱤ ᱠᱚ ᱮᱢ ᱠᱟᱫᱟ, ᱚᱠᱟ ᱞᱮᱠᱟᱱ ᱴᱟᱭᱤᱯ ᱠᱚ ᱮᱢ ᱠᱟᱫᱟ᱾ ᱛᱟᱨᱯᱚᱨᱮ ᱵᱚᱱ ᱧᱮᱞᱟ ᱡᱮ ᱱᱚᱰᱮ ᱮᱢ ᱟᱠᱟᱱ ᱡᱟᱦᱟᱸ ᱫᱚ ᱢᱤᱫᱴᱟᱝ ᱥᱚᱸᱜᱮᱱ ᱛᱚᱸᱜᱮᱱ, ᱡᱟᱦᱟᱸ ᱫᱚ ᱟᱹᱲᱟᱹ ᱟᱜᱟᱛ, ᱯᱨᱤᱯᱷᱤᱠᱥ, ᱥᱟᱯᱷᱤᱠᱥ, ᱤᱱᱯᱷᱤᱠᱥ ᱨᱮᱱᱟᱜ ᱡᱟᱦᱟᱸ ᱠᱟᱛᱷᱟ, ᱱᱚᱰᱮ ᱵᱚᱱ ᱧᱮᱞ ᱫᱟᱲᱮᱭᱟᱜ ᱠᱟᱱᱟ, ᱠᱩᱠᱞᱤ ᱠᱚ ᱮᱢ ᱠᱟᱫᱟ᱾ ᱦᱮᱸ ᱥᱮ ᱵᱟᱝ ᱫᱚ, ᱡᱟᱦᱟᱸ ᱫᱚ ᱯᱨᱚᱛᱛᱚᱭ, ᱦᱮᱸ, ᱩᱯᱚᱥᱚᱨᱜᱚ ᱡᱟᱦᱟᱸ ᱠᱚ ᱢᱮᱱᱮᱫ ᱠᱟᱱᱟ᱾ ᱤᱱᱟᱹ ᱯᱚᱨᱮ ᱡᱟᱦᱟᱸ ᱠᱩᱠᱞᱤ ᱵᱚᱱ ᱧᱮᱞ ᱠᱮᱫᱟ, ᱛᱚ ᱚᱱᱟ ᱞᱮᱠᱟᱛᱮ ᱚᱸᱰᱮ ᱦᱚᱸ ᱚᱱᱟ ᱜᱮᱠᱚ ᱞᱟᱹᱭᱫᱟ ᱪᱮ ᱱᱩᱠᱩ ᱜᱮ ᱦᱟᱯᱮᱱ ᱫᱤᱱ ᱨᱮᱱ ᱞᱟᱹᱣᱲᱤᱭᱟᱹ ᱫᱚ᱾ ᱱᱚᱣᱟ ᱜᱟᱪᱷ ᱪᱤᱠᱷᱱᱟᱹ ᱫᱚ ᱟᱹᱲᱟᱹ ᱫᱚ ᱚᱠᱟᱴᱟᱜ ᱠᱟᱱᱟ? ᱩᱧᱩᱢ ᱮᱵᱚᱝ ᱧᱩᱱᱩᱢ ᱨᱮᱱᱟᱜ ᱡᱟᱦᱟᱸ ᱢᱮᱱᱟᱜ ᱟᱠᱟᱫᱟ, ᱮᱵᱚᱝ ᱚᱸᱰᱮ ᱠᱷᱚᱱ ᱠᱩᱠᱞᱤ ᱫᱚ ᱛᱟᱨ ᱢᱟᱱᱮ ᱵᱩᱡᱽ ᱦᱩᱭᱩᱜ ᱛᱟᱵᱚᱱᱟ, ᱚᱸᱰᱮ ᱠᱷᱚᱱ ᱠᱩᱠᱞᱤ ᱫᱚ ᱟᱱᱟ ᱦᱤᱡᱩᱜᱼᱟ, ᱦᱮᱸ ᱥᱮ? ᱠᱩᱠᱞᱤ ᱠᱚ ᱮᱢ ᱜᱮᱭᱟ, ᱡᱟᱦᱟᱸ ᱱᱚᱰᱮ ᱠᱩᱠᱞᱤ ᱱᱚᱣᱟ ᱠᱩᱠᱞᱤ ᱥᱟᱠᱟᱢ ᱟᱞᱳᱪᱚᱱᱟ ᱥᱮ ᱮᱱᱟᱞᱤᱥᱤᱥ ᱨᱮᱱᱟᱜ ᱠᱟᱨᱚᱱ ᱱᱚᱣᱟ ᱜᱮ ᱠᱟᱱᱟ ᱡᱮ HS ᱨᱮᱱᱟᱜ ᱡᱟᱦᱟᱸ ᱴᱮᱠᱥᱴ ᱣᱟᱭᱤᱡ ᱚᱠᱟ ᱞᱮᱠᱟ ᱠᱩᱠᱞᱤ ᱠᱚ ᱮᱢᱮᱫ ᱠᱟᱱᱟ᱾ ᱟᱨ ᱡᱮᱦᱮᱛᱩ ᱱᱚᱣᱟ ᱫᱚ ᱱᱤᱭᱟᱹ ᱫᱷᱟᱣ ᱜᱮ ᱯᱳᱭᱞᱳ ᱵᱤᱱᱤᱰ ᱦᱩᱭᱩᱜ ᱠᱟᱱᱟ ᱱᱚᱝᱠᱟ ᱥᱮᱢᱤᱥᱴᱟᱨ ᱥᱤᱥᱴᱮᱢ ᱛᱮ, ᱮᱵᱚᱝ 40ᱴᱤ ᱡᱟᱦᱟᱸ ᱫᱚ MCQ ᱠᱩᱠᱞᱤ ᱛᱮᱞᱟ, ᱦᱮᱸ ᱥᱮ? ᱛᱚ ᱢᱟ ᱮᱱᱠᱷᱟᱱ ᱮᱵᱚᱝ ᱯᱚᱨᱚᱵᱚᱨᱛᱤ ᱠᱷᱮᱛᱨᱮ ᱡᱟᱦᱟᱸ ᱠᱚ ᱠᱩᱠᱞᱤ ᱨᱮᱱᱟᱜ ᱛᱮᱞᱟ ᱵᱟᱝ ᱵᱟᱰᱟᱭ ᱦᱩᱭ ᱠᱟᱱᱟ, ᱚᱱᱟ ᱫᱚ ᱯᱚᱨᱮᱛᱮ ᱟᱨᱚ ᱮᱱᱟᱞᱤᱥᱤᱥ ᱦᱩᱭᱩᱜᱼᱟ᱾ ᱱᱤᱛ ᱞᱮᱠᱟ ᱱᱚᱰᱮ ᱜᱤᱧ ᱢᱩᱪᱟᱹᱫ᱾